ᱡᱤᱥᱩᱧ ᱯᱟᱸᱡᱟ ᱢᱮ, ᱯᱟᱸᱡᱟ ᱢᱮ, ᱯᱟᱸᱡᱟ ᱢᱮ᱾ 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 ᱮ ᱫᱩᱞᱟᱹᱲ ᱡᱤᱥᱩ ᱛᱤᱧ, ᱫᱮ ᱦᱤᱡᱩᱜ ᱢᱮ, ᱤᱧᱟᱜ ᱢᱚᱱ ᱢᱚᱱᱫᱤᱞ ᱨᱮ ᱛᱟᱦᱮᱱ ᱢᱮ᱾ ᱮ ᱫᱩᱞᱟᱹᱲ ᱡᱤᱥᱩ ᱛᱤᱧ, ᱫᱮ ᱦᱤᱡᱩᱜ ᱢᱮ, ᱤᱧᱟᱜ ᱢᱚᱱ ᱢᱚᱱᱫᱤᱞ ᱨᱮ ᱛᱟᱦᱮᱱ ᱢᱮ᱾ ᱤᱧᱟᱜ ᱥᱟᱱᱟᱢᱟᱜ ᱯᱨᱚᱵᱷᱩ ᱟᱢᱤᱧ ᱡᱤᱢᱟᱹᱣᱟᱢᱟ, ᱟᱢᱟᱜ ᱢᱚᱱᱮ ᱡᱚᱝᱟᱜ ᱮ ᱡᱤᱥᱩᱧ ᱯᱩᱨᱟᱹᱣ ᱛᱟᱢᱟ᱾ ᱤᱧᱟᱜ ᱥᱟᱱᱟᱢᱟᱜ ᱯᱨᱚᱵᱷᱩ ᱟᱢᱤᱧ ᱡᱤᱢᱟᱹᱣᱟᱢᱟ, ᱟᱢᱟᱜ ᱢᱚᱱᱮ ᱡᱚᱝᱟᱜ ᱮ ᱡᱤᱥᱩᱧ ᱯᱩᱨᱟᱹᱣ ᱛᱟᱢᱟ᱾ ᱮ ᱫᱩᱞᱟᱹᱲ ᱡᱤᱥᱩ ᱛᱤᱧ, ᱫᱮ ᱦᱤᱡᱩᱜ ᱢᱮ, ᱤᱧᱟᱜ ᱢᱚᱱ ᱢᱚᱱᱫᱤᱞ ᱨᱮ ᱛᱟᱦᱮᱱ ᱢᱮ᱾ ᱮ ᱫᱩᱞᱟᱹᱲ ᱡᱤᱥᱩ ᱛᱤᱧ, ᱫᱮ ᱦᱤᱡᱩᱜ ᱢᱮ, ᱤᱧᱟᱜ ᱢᱚᱱ ᱢᱚᱱᱫᱤᱞ ᱨᱮ ᱛᱟᱦᱮᱱ ᱢᱮ᱾ ᱡᱚᱛᱚ ᱠᱚ ᱡᱤᱥᱩ ᱢᱟᱨᱟᱝ᱾ ᱤᱧ ᱫᱚ ᱯᱟᱥᱴᱚᱨ ᱡᱚᱱ ᱢᱩᱨᱢᱩ᱾ ᱛᱤᱦᱤᱧ ᱚᱠᱟᱴᱟᱜ ᱥᱟᱱᱛᱷᱟᱞᱤ ᱚᱱᱞᱟᱭᱤᱱ ᱵᱟᱭᱵᱮᱞ ᱥᱴᱟᱰᱤ ᱨᱮ ᱟᱵᱚ ᱵᱚᱱ ᱡᱟᱨᱣᱟ ᱟᱠᱟᱱᱟ, ᱛᱤᱦᱤᱧᱟᱜ ᱚᱠᱟ ᱠᱚ ᱠᱟᱛᱷᱟ ᱠᱟᱱᱟ, ᱚᱱᱟ ᱵᱚᱱ ᱟᱸᱡᱚᱢᱟ᱾ ᱟᱫᱚ ᱢᱟᱲᱟᱝ ᱨᱮᱵᱚᱱ ᱠᱚᱭ ᱡᱚᱝᱟ᱾ ᱫᱟᱭᱟ ᱟᱨ ᱫᱩᱞᱟᱹᱲ ᱛᱮ ᱯᱮᱨᱮᱡ ᱪᱚᱴ ᱥᱮᱨᱢᱟ ᱨᱮ ᱢᱮᱱᱟᱢ ᱤᱥᱚᱨ ᱵᱟᱵᱟ, ᱜᱩᱱᱢᱟᱱ ᱡᱚᱦᱟᱨ, ᱥᱟᱨᱦᱟᱣ ᱞᱮ ᱮᱢᱟᱢ ᱠᱟᱱᱟ ᱱᱚᱣᱟ ᱫᱤᱱ ᱞᱟᱹᱜᱤᱫ, ᱱᱚᱣᱟ ᱚᱠᱛᱮ ᱞᱟᱹᱜᱤᱫ, ᱯᱨᱚᱵᱷᱩ, ᱟᱨ ᱠᱷᱟᱥ ᱠᱟᱭᱛᱮ ᱱᱚᱣᱟ ᱚᱱᱞᱟᱭᱤᱱ ᱵᱟᱭᱵᱮᱞ ᱥᱴᱟᱰᱤ ᱦᱚᱛᱮᱛᱮ ᱟᱹᱰᱤ ᱩᱛᱟᱹᱨ ᱚᱱᱠᱟᱱᱟᱜ ᱡᱤᱱᱤᱥ ᱠᱚᱞᱮ ᱪᱮᱪᱮᱫ ᱠᱟᱱᱟ, ᱚᱠᱟᱴᱟᱜ ᱛᱮ ᱫᱤᱱᱟᱹᱢ ᱦᱤᱞᱳᱜ ᱨᱮᱭᱟᱜ ᱡᱤᱭᱚᱱ ᱨᱮ ᱟᱢᱟᱜ ᱢᱩᱨᱜᱟᱹᱱ, ᱟᱢᱟᱜ ᱢᱩᱴᱷᱟᱹᱱ ᱨᱮ ᱡᱮᱢᱚᱱ ᱞᱮ ᱵᱚᱫᱚᱞᱚᱜ, ᱟᱨ ᱥᱚᱱᱚᱛ ᱡᱤᱣᱤ ᱟᱢ ᱜᱮ ᱟᱞᱮᱢ ᱜᱚᱲᱚ ᱫᱟᱲᱮᱭᱟᱞᱮᱭᱟ᱾ ᱚᱱᱟ ᱞᱟᱹᱜᱤᱫ ᱛᱮ ᱟᱨ ᱢᱤᱫ ᱫᱚᱢ ᱯᱨᱚᱵᱷᱩ, ᱛᱤᱦᱤᱧ ᱟᱢᱟᱜ ᱛᱤ ᱨᱮ ᱡᱚᱛᱚ ᱦᱚᱲ ᱞᱮ ᱡᱤᱢᱟᱹᱜ ᱠᱟᱱᱟ᱾ ᱤᱧᱟᱹᱜ ᱢᱚᱪᱟ ᱦᱚᱛᱮᱛᱮ ᱤᱧ ᱦᱚᱸᱢ ᱪᱮᱫ ᱟᱹᱧᱟᱹᱢ, ᱟᱨ ᱥᱟᱶ ᱥᱟᱶᱛᱮ ᱯᱨᱚᱵᱷᱩ, ᱛᱤᱱᱟᱹᱜ ᱦᱚᱲ ᱠᱚ ᱟᱸᱡᱚᱢᱮᱫ ᱠᱟᱱ, ᱩᱱᱠᱩ ᱦᱚᱸ ᱯᱨᱚᱵᱷᱩᱢ ᱜᱚᱲᱚ ᱟᱠᱚᱣᱟ, ᱡᱮᱢᱚᱱ ᱟᱸᱡᱚᱢ ᱠᱟᱛᱮ ᱮᱠᱮᱱ ᱛᱷᱤᱨ ᱡᱮᱢᱚᱱ ᱟᱞᱚ ᱠᱚ ᱛᱟᱦᱮᱱ, ᱵᱤᱪᱠᱚᱢ ᱚᱱᱟ ᱠᱟᱛᱷᱟ ᱡᱤᱭᱚᱱ ᱨᱮ ᱪᱮᱫ ᱞᱮᱠᱟᱛᱮ ᱞᱟᱹᱜᱩ ᱦᱩᱭᱩᱜᱼᱟ, ᱚᱱᱟ ᱞᱟᱹᱜᱤᱫ ᱛᱮ ᱡᱮᱢᱚᱱ ᱥᱟᱱᱟᱢ ᱦᱚᱲ ᱠᱚ ᱠᱩᱨᱩᱢᱩᱴᱩ ᱫᱟᱲᱮᱭᱟᱜ᱾ ᱯᱨᱚᱵᱷᱩ, ᱵᱟᱹᱲᱛᱤ ᱪᱮᱫ ᱤᱧ ᱠᱚᱭᱟ? ᱱᱤᱭᱟᱹ ᱦᱩᱰᱤᱧ ᱱᱮᱦᱚᱨ ᱠᱚᱭ ᱡᱚᱝ ᱥᱮᱞᱮᱫ ᱟᱨ ᱡᱚᱛᱚ ᱦᱚᱲ ᱟᱢᱟᱜ ᱛᱤᱨᱮᱞᱮ ᱡᱤᱢᱟᱹᱜ ᱠᱟᱱᱟ᱾ ᱠᱚᱭᱮᱜ ᱠᱟᱱᱟ ᱵᱟᱵᱟᱧᱪᱟᱣᱤᱡ ᱯᱨᱚᱵᱷᱩ ᱡᱤᱥᱩ ᱢᱟᱥᱤ ᱧᱩᱛᱩᱢ ᱛᱮ, ᱟᱢᱮᱱ᱾ ᱟᱯᱮ ᱥᱟᱱᱟᱢ ᱦᱚᱲᱤᱧ ᱟᱛᱟᱝ ᱫᱟᱨᱟᱢᱮᱫ ᱯᱮᱭᱟᱹᱧ ᱛᱤᱦᱤᱧᱟᱜ ᱥᱟᱱᱛᱷᱟᱞᱤ ᱚᱱᱞᱟᱭᱤᱱ ᱵᱟᱭᱵᱮᱞ ᱥᱴᱟᱰᱤ ᱨᱮ᱾ ᱪᱮᱫ ᱞᱮᱠᱟ ᱪᱟᱞᱟᱣᱮᱱ ᱫᱤᱱ ᱠᱚᱨᱮ ᱯᱮ ᱡᱚᱲᱟᱣ ᱵᱟᱲᱟ ᱟᱠᱟᱱ, ᱚᱱᱠᱟ ᱜᱮ ᱛᱤᱦᱤᱧ ᱦᱚᱸ ᱮᱠᱮᱱ ᱱᱮᱰᱮ ᱢᱚᱛᱚ ᱵᱟᱝ, ᱵᱤᱪᱠᱚᱢ ᱡᱟᱦᱟᱸᱭ ᱱᱚᱝᱠᱟᱱᱟᱜ ᱠᱟᱛᱷᱟ ᱵᱟᱠᱚ ᱧᱟᱢ ᱫᱟᱲᱮᱭᱟᱜ ᱠᱟᱱ, ᱩᱱᱠᱩ ᱦᱚᱸ ᱫᱟᱭᱟ ᱠᱟᱛᱮ ᱠᱩᱞ ᱠᱚᱯᱮ, ᱥᱮᱭᱟᱨ ᱯᱮ, ᱟᱨ ᱟᱹᱰᱤ ᱩᱛᱟᱹᱨ ᱦᱚᱲ ᱡᱮᱢᱚᱱ ᱱᱚᱣᱟ ᱠᱚ ᱠᱟᱛᱷᱟ ᱦᱚᱛᱮᱛᱮ ᱵᱷᱚᱨ ᱠᱚ ᱧᱟᱢ᱾ ᱟᱫᱚ ᱡᱟᱣᱜᱮ ᱡᱟᱹᱨᱩᱲ ᱟᱵᱚ ᱫᱚ ᱥᱟᱱᱟᱢ ᱛᱤᱱᱟᱹᱜ ᱵᱟᱝᱞᱟᱫᱮᱥ, ᱱᱮᱯᱟᱞ ᱥᱮ ᱵᱷᱟᱨᱚᱛ ᱫᱤᱥᱚᱢ ᱠᱷᱚᱱ ᱠᱟᱛᱷᱟ ᱠᱚᱵᱚᱱ ᱟᱸᱡᱚᱢᱮᱫ ᱠᱟᱱ, ᱫᱟᱭᱟ ᱠᱟᱛᱮ ᱛᱤᱨᱮ ᱠᱟᱛᱷᱟ ᱵᱚᱱ ᱟᱸᱡᱚᱢᱮᱫ ᱠᱟᱱ, ᱚᱱᱟ ᱥᱟᱶ ᱥᱟᱶᱛᱮ ᱟᱹᱰᱤ ᱡᱟᱹᱨᱩᱲ ᱜᱮᱭᱟ, ᱱᱚᱣᱟ ᱨᱮ ᱛᱤᱨᱮ ᱠᱚᱢᱮᱱᱴ ᱮᱢ ᱨᱮᱭᱟᱜ ᱦᱮᱱᱟᱜ ᱠᱷᱟᱱ, ᱡᱟᱦᱟᱱᱟᱜ ᱯᱨᱮᱭᱟᱨ ᱨᱤᱠᱩᱭᱮᱥᱴ ᱠᱚ ᱢᱮᱱᱟᱜ ᱠᱷᱟᱱ, ᱡᱟᱹᱨᱩᱲ ᱚᱱᱟ ᱦᱚᱸ ᱞᱟᱹᱭ ᱡᱟᱹᱦᱤᱨ ᱯᱮ, ᱡᱮᱢᱚᱱ ᱚᱠᱟᱴᱟᱜ ᱠᱚᱭᱡᱚᱝ ᱨᱮ ᱯᱟᱥᱴᱚᱨ ᱠᱚᱠᱚ ᱡᱟᱨᱣᱟᱜ ᱠᱟᱱ, ᱚᱸᱰᱮ ᱟᱯᱮ ᱠᱚ ᱞᱟᱹᱜᱤᱫ ᱡᱚᱛᱚ ᱦᱚᱲ ᱛᱮ ᱞᱮ ᱠᱚᱭᱡᱚᱝ ᱫᱟᱲᱮᱭᱟᱜ᱾ ᱟᱫᱚ ᱛᱤᱦᱤᱧ ᱚᱠᱟᱴᱟᱜ ᱟᱞᱮᱭᱟᱜ ᱫᱤᱥᱚᱢ ᱨᱮ, ᱢᱮᱛᱟᱜ ᱢᱮ ᱵᱷᱟᱨᱚᱛ ᱫᱤᱥᱚᱢ ᱨᱮ ᱦᱩᱭᱩᱜ ᱠᱟᱱ ᱟᱹᱰᱤ ᱰᱷᱮᱨ ᱱᱚᱣᱟ ᱦᱩᱫᱤᱥ, ᱟᱹᱰᱤ ᱵᱟᱹᱲᱛᱤ ᱱᱚᱣᱟ ᱵᱟᱵᱚᱛ ᱨᱮ ᱜᱟᱞᱢᱟᱨᱟᱣ ᱪᱟᱞᱟᱜ ᱠᱟᱱᱟ᱾ ᱟᱨ ᱪᱟᱞᱟᱣᱮᱱ ᱫᱤᱱ ᱨᱮ ᱨᱟᱡᱽᱫᱷᱟᱱᱤ ᱫᱤᱞᱞᱤ ᱨᱮ ᱠᱷᱟᱥ ᱠᱟᱭᱛᱮ ᱡᱮᱱ ᱡᱤ, ᱚᱠᱟᱴᱟᱜ ᱫᱚ ᱯᱟᱥᱮᱡ ᱵᱚᱱ ᱟᱸᱡᱚᱢ ᱵᱟᱲᱟ ᱟᱠᱟᱫᱟ, ᱫᱤᱥᱚᱢ ᱨᱮᱱᱟᱜ, ᱱᱚᱣᱟ ᱫᱤᱥᱚᱢ ᱪᱟᱞᱟᱣ ᱵᱮᱱᱟᱣ ᱞᱟᱹᱜᱤᱫ ᱚᱠᱟ ᱠᱚ ᱡᱤᱱᱤᱥ ᱡᱟᱦᱟᱸᱭ ᱚᱫᱷᱤᱠᱟᱨᱤ ᱠᱚ ᱦᱮᱱᱟᱜ, ᱥᱚᱢᱢᱟᱱ ᱯᱚᱫᱽ ᱨᱮ ᱢᱮᱱᱟᱜ ᱠᱚ, ᱩᱱᱠᱩ ᱦᱚᱛᱮ ᱛᱮ ᱚᱠᱟ ᱠᱚ ᱪᱤᱠᱟᱭ ᱡᱟᱹᱨᱩᱲ ᱠᱟᱱᱟ, ᱵᱟᱝ ᱦᱩᱭᱩᱜ ᱠᱟᱨᱚᱱ ᱛᱮ, ᱵᱟᱝ ᱦᱩᱭᱩᱜ ᱠᱟᱱ ᱠᱟᱨᱚᱱ ᱛᱮ, ᱡᱩᱣᱟᱹᱱ ᱠᱚ, ᱡᱟᱦᱟᱸᱭ ᱫᱚᱠᱚ ᱢᱮᱛᱟ ᱠᱚ ᱠᱟᱱᱟ ᱡᱮᱱ ᱡᱤ, ᱩᱱᱠᱩ ᱦᱚᱛᱮ ᱛᱮ ᱢᱤᱫᱴᱮᱡ ᱟᱹᱰᱤ ᱢᱟᱨᱟᱝ ᱯᱨᱚᱴᱮᱥᱴ, ᱟᱹᱰᱤ ᱢᱟᱨᱟᱝ ᱟᱱᱫᱳᱞᱚᱱ ᱦᱩᱭ ᱞᱮᱱᱟ᱾ ᱟᱨ ᱚᱱᱟ ᱟᱱᱫᱳᱞᱚᱱ ᱠᱟᱛᱮ ᱞᱟᱜᱽᱵᱷᱟᱜᱽ 1.5 ᱢᱟᱹᱦᱱᱮ ᱵᱟᱫ, ᱞᱟᱜᱽᱵᱷᱟᱜᱽ 1.5 ᱢᱟᱹᱦᱱᱮ ᱵᱟᱫ ᱱᱚᱝᱠᱟᱱᱟᱜ ᱨᱤᱡᱟᱞᱴ ᱦᱮᱡ ᱮᱱᱟ, ᱚᱱᱠᱟᱱᱟᱜ ᱯᱚᱨᱤᱱᱟᱢ ᱦᱮᱡ ᱮᱱᱟ, ᱚᱠᱟ ᱴᱷᱮᱡ ᱫᱚ ᱚᱠᱟ ᱠᱚ ᱠᱷᱚᱡᱮᱫ ᱠᱟᱱ ᱛᱟᱦᱮᱱᱟ ᱤᱥᱛᱤᱯᱷᱟ, ᱚᱱᱟ ᱦᱩᱭᱱᱟ᱾ ᱟᱨ ᱡᱩᱣᱟᱹᱱ ᱠᱚ ᱨᱟᱹᱥᱠᱟᱹᱜ ᱠᱟᱱ ᱜᱮᱭᱟ᱾ ᱢᱮᱱᱠᱷᱟᱱ ᱚᱱᱟ ᱥᱟᱶ ᱥᱟᱶᱛᱮ ᱤᱧ ᱦᱩᱫᱤᱥᱮᱫ ᱠᱟᱱ ᱛᱟᱦᱮᱱᱟ, ᱟᱵᱚ ᱡᱟᱦᱟᱸᱭ ᱤᱥᱥᱚᱨ ᱨᱮᱵᱚᱱ ᱯᱟᱹᱛᱭᱟᱹᱜ ᱠᱟᱱ, ᱟᱵᱚᱣᱟᱜ ᱢᱟᱱᱰᱮᱨ ᱠᱚᱨᱮ ᱦᱚᱸ ᱟᱹᱰᱤ ᱩᱛᱟᱹᱨ ᱚᱱᱠᱟᱱ ᱡᱩᱣᱟᱹᱱ ᱠᱚ ᱢᱮᱱᱟᱜ ᱠᱚᱣᱟ᱾ ᱟᱨ ᱤᱥᱥᱚᱨᱟᱜ ᱠᱟᱛᱷᱟ ᱤᱥᱟᱹᱭ ᱡᱩᱣᱟᱹᱱ ᱠᱚ ᱞᱟᱹᱜᱤᱫ ᱪᱮᱫ ᱮ ᱢᱮᱱᱮᱫ ᱠᱟᱱ, ᱚᱱᱟ ᱵᱟᱵᱚᱛ ᱨᱮ ᱛᱷᱚᱲᱟ ᱜᱟᱱ ᱢᱤᱫᱴᱮᱡ ᱡᱟᱭᱜᱟ ᱠᱷᱚᱱ ᱪᱮᱫ ᱞᱟᱹᱜᱤᱫ ᱵᱚᱱ ᱠᱩᱨᱩᱢᱩᱴᱩᱭᱟ᱾ ᱟᱨ ᱚᱱᱟ ᱫᱚ ᱦᱩᱭᱩᱜ ᱠᱟᱱᱟ, ᱛᱮᱦᱮᱧ ᱚᱠᱟᱴᱟᱜ ᱵᱷᱟᱜᱽ ᱠᱷᱚᱡ ᱟᱯᱮ ᱠᱚ ᱥᱟᱢᱟᱝ ᱨᱮ ᱦᱟᱹᱴᱤᱧ ᱥᱟᱱᱟᱭᱮᱫᱤᱧ ᱠᱟᱱᱟ, ᱚᱱᱟ ᱫᱚ ᱦᱩᱭᱩᱜ ᱠᱟᱱᱟ ᱛᱤᱢᱩᱛᱷᱤ ᱞᱟᱹᱜᱤᱫ ᱚᱠᱟᱴᱟᱜ ᱫᱚᱥᱟᱨ ᱪᱤᱴᱷᱤ ᱠᱟᱱ, ᱫᱚᱥᱟᱨ ᱪᱤᱴᱷᱤ ᱛᱤᱢᱩᱛᱷᱤ ᱞᱟᱹᱜᱤᱫ ᱯᱚᱞ ᱟᱯᱚᱥᱴᱚᱞᱟᱜ ᱪᱤᱴᱷᱤ ᱠᱟᱱᱟ᱾ ᱚᱱᱟ ᱨᱮᱭᱟᱜ ᱫᱚᱥᱟᱨ ᱦᱟᱹᱴᱤᱧ, 2 ᱦᱟᱹᱴᱤᱧ, ᱟᱨ ᱚᱱᱟ ᱨᱮᱭᱟᱜ 15 ᱠᱟᱹᱞᱤ ᱠᱷᱚᱱ᱾ ᱟᱫᱚ ᱯᱟᱹᱦᱤᱞ ᱵᱚᱱ ᱯᱟᱲᱦᱟᱣ ᱞᱮᱜᱟᱭᱟ᱾ ᱤᱧ ᱯᱟᱲᱦᱟᱣᱮᱫ ᱛᱟᱵᱚᱱᱟᱹᱧ, ᱟᱨ ᱤᱱᱟᱹ ᱠᱟᱛᱮ ᱱᱟᱦᱟᱜ ᱚᱸᱰᱮ ᱠᱷᱚᱡ ᱜᱮ ᱢᱤᱫ ᱵᱟᱨ ᱠᱟᱛᱷᱟ ᱪᱮᱫ ᱞᱟᱹᱜᱤᱫ ᱵᱚᱱ ᱠᱩᱨᱩᱢᱩᱴᱩᱭᱟ ᱡᱮ ᱡᱩᱣᱟᱹᱱ ᱠᱚ ᱞᱟᱹᱜᱤᱫ ᱤᱥᱥᱚᱨ ᱫᱚ ᱟᱭᱟᱜ ᱠᱟᱛᱷᱟ ᱨᱮ, ᱟᱭᱟᱜ ᱥᱚᱥᱛᱚᱨ ᱠᱟᱛᱷᱟ ᱨᱮ ᱪᱮᱫ ᱮ ᱢᱮᱱ ᱟᱠᱟᱫᱟ᱾ ᱱᱚᱰᱮ ᱚᱞ ᱠᱟᱱᱟ, ᱫᱚᱥᱟᱨ ᱛᱤᱢᱩᱛᱷᱤ, ᱚᱱᱟ ᱨᱮᱭᱟᱜ 2 ᱦᱟᱹᱴᱤᱧ ᱨᱮᱱᱟᱜ 15 ᱠᱟᱹᱞᱤ᱾ ᱫᱚᱥᱟᱨ ᱛᱤᱢᱚᱛᱷᱤ 2 ᱦᱟᱹᱴᱤᱧ ᱨᱮᱱᱟᱜ ᱚᱱᱟ ᱨᱮᱭᱟᱜ 15 ᱠᱟᱹᱞᱤ᱾ ᱚᱞ ᱠᱟᱱᱟ, ᱚᱠᱚᱭ ᱪᱮᱛᱟᱱ ᱨᱮ ᱤᱥᱥᱚᱨ ᱫᱚᱭ ᱫᱷᱤᱨ ᱯᱩᱨ ᱜᱮ, ᱢᱮᱛᱟᱜ ᱢᱮ, ᱚᱠᱚᱭᱟᱜ ᱫᱚ ᱞᱟᱡᱟᱣ ᱨᱮᱭᱟᱜ ᱡᱟᱦᱟᱱ ᱠᱟᱨᱚᱱ ᱜᱮ ᱵᱟᱹᱱᱩᱜ, ᱚᱱᱠᱟᱱ ᱠᱟᱹᱢᱤᱭᱟᱹ ᱦᱚᱲ ᱞᱮᱠᱟᱛᱮ ᱟᱨ ᱥᱟᱹᱨᱤᱭᱟᱜ ᱨᱮᱭᱟᱜ ᱠᱟᱛᱷᱟ ᱴᱷᱤᱠ ᱛᱮᱭᱮ ᱵᱮᱣᱦᱟᱨᱮᱫ ᱠᱟᱱ ᱥᱟᱢᱟᱝ ᱨᱮ ᱩᱱᱤ ᱟᱢᱮ ᱟᱛᱟᱝ ᱢᱮ, ᱚᱱᱠᱟᱱᱟᱜ ᱡᱤᱭᱚᱱ ᱫᱚᱦᱚᱭ ᱛᱟᱢ᱾ ᱤᱥᱥᱚᱨ ᱥᱟᱢᱟᱝ ᱨᱮ ᱟᱛᱟᱝ ᱩᱪᱩ ᱞᱮᱠ ᱦᱩᱭᱩᱜ ᱢᱮ᱾ ᱫᱚᱥᱟᱨ ᱛᱤᱢᱩᱛᱷᱤ ᱚᱠᱟᱴᱟᱜ ᱫᱚ ᱚᱞ ᱟᱠᱟᱱ, ᱪᱮᱫ ᱞᱮᱠᱟᱧ ᱢᱮᱱ ᱠᱮᱫ, ᱯᱚᱞ ᱚᱯᱚᱥᱴᱚᱞ ᱦᱚᱛᱮᱛᱮ ᱚᱞ ᱟᱠᱟᱱᱟ᱾ ᱟᱨ ᱱᱚᱝᱠᱟ ᱠᱚ ᱢᱮᱱᱟ ᱡᱮ ᱱᱚᱣᱟ ᱫᱚ ᱢᱤᱫᱴᱮᱡ ᱢᱩᱪᱟᱹᱫ ᱥᱚᱢᱚᱭ ᱨᱮ, ᱯᱚᱞ ᱚᱯᱚᱥᱴᱚᱞ ᱢᱩᱪᱟᱹᱫ ᱥᱚᱢᱚᱭ ᱨᱮ ᱱᱚᱣᱟ ᱪᱤᱴᱷᱤᱭ ᱚᱞ ᱞᱮᱫᱟ, ᱛᱤᱨᱮ ᱩᱱᱤ ᱫᱚ ᱡᱮᱦᱮᱞ ᱨᱮ ᱛᱟᱦᱮᱸ ᱠᱟᱱᱟ, ᱨᱳᱢ ᱨᱮᱭᱟᱜ ᱡᱮᱦᱮᱞ ᱨᱮ ᱛᱟᱦᱮᱸ ᱠᱟᱱᱟ, ᱚᱸᱰᱮ ᱛᱟᱦᱮᱸ ᱠᱟᱱᱟ᱾ ᱟᱨ ᱚᱸᱰᱮ ᱠᱷᱚᱡ ᱚᱱᱟ ᱪᱤᱴᱷᱤᱭ ᱚᱞ ᱮᱫᱟ᱾ ᱟᱨ ᱩᱱᱤ ᱫᱚ ᱟᱹᱰᱤ ᱠᱷᱟᱹᱴᱤ ᱛᱮ ᱱᱚᱣᱟ ᱵᱟᱰᱟᱭ ᱠᱟᱱ ᱛᱟᱦᱮᱱᱟ ᱡᱮ ᱩᱱᱤᱭᱟᱜ ᱡᱤᱭᱚᱱ ᱫᱚ ᱱᱤᱛᱚᱜ ᱫᱚ ᱞᱟᱜᱽᱵᱷᱟᱜᱽ ᱢᱩᱪᱟᱹᱫ ᱚᱵᱚᱥᱛᱷᱟ ᱨᱮᱜᱮ ᱦᱮᱡ ᱟᱠᱟᱱᱟ᱾ ᱫᱚᱥᱟᱨ ᱛᱤᱢᱩᱛᱷᱤᱭᱩᱥ ᱚᱱᱟ ᱨᱮᱭᱟᱜ 4 ᱦᱟᱹᱴᱤᱧ ᱨᱮᱱᱟᱜ 6 ᱠᱟᱹᱞᱤ ᱠᱷᱚᱱ 8 ᱠᱟᱹᱞᱤ ᱦᱟᱹᱵᱤᱡ ᱵᱚᱱ ᱯᱟᱲᱦᱟᱣ ᱞᱮᱠᱷᱟᱡ, ᱚᱸᱰᱮ ᱜᱮ ᱚᱱᱟ ᱨᱮᱭᱟᱜ ᱵᱚᱱ ᱵᱟᱰᱟᱭ ᱧᱟᱢ ᱮᱫᱟ ᱡᱮ ᱯᱚᱞ ᱚᱯᱚᱥᱴᱚᱞ ᱫᱚ ᱟᱭᱟᱜ ᱡᱤᱵᱚᱱ ᱨᱮᱱᱟᱜ ᱢᱩᱪᱟᱹᱫ ᱥᱚᱢᱚᱭ ᱨᱮ ᱩᱱᱤ ᱫᱚ ᱚᱸᱰᱮ ᱥᱮᱴᱮᱨ ᱠᱟᱱᱟᱭ᱾ ᱟᱨ ᱚᱱᱮ ᱚᱱᱟ ᱤᱭᱟᱹ ᱛᱮᱜᱮ ᱩᱱᱤ ᱫᱚ ᱟᱡ ᱨᱮᱱ ᱡᱤᱣᱤ ᱛᱮᱭᱟᱜ ᱦᱚᱯᱚᱱ, ᱟᱛᱢᱤᱠ ᱯᱩᱛᱨ, ᱟᱡ ᱨᱮᱱ ᱟᱛᱢᱤᱠ ᱵᱮᱴᱟ, ᱚᱠᱚᱭᱴᱟᱜ ᱫᱚ ᱛᱤᱢᱩᱛᱷᱤᱭᱩᱥ ᱠᱟᱱᱟᱭ, ᱩᱱᱤ ᱢᱤᱫᱴᱮᱡ ᱥᱚᱞᱦᱟᱭ ᱮᱢᱟᱭ ᱠᱟᱱᱟ᱾ ᱟᱨ ᱢᱤᱫᱴᱮᱡ ᱚᱱᱠᱟᱱᱟᱜ ᱥᱚᱞᱦᱟ, ᱚᱠᱟᱴᱟᱜ ᱫᱚ ᱟᱹᱰᱤ ᱡᱟᱹᱨᱩᱲ ᱥᱚᱞᱦᱟ ᱠᱟᱱᱟ᱾ ᱩᱱ ᱚᱠᱛᱮ ᱨᱮ ᱢᱟᱱᱰᱮᱨ ᱨᱮᱭᱟᱜ ᱫᱚᱥᱟ ᱪᱮᱫ ᱛᱟᱦᱮᱸ ᱠᱟᱱᱟ? ᱟᱭᱢᱟ ᱨᱚᱠᱚᱢ ᱛᱮ ᱮᱲᱮ ᱥᱤᱠᱷᱱᱟᱹᱛ ᱯᱮᱨᱮᱡ ᱠᱟᱱ ᱛᱟᱦᱮᱱᱟ᱾ ᱥᱟᱱᱟᱢ ᱡᱟᱭᱜᱟ ᱠᱚᱨᱮ ᱜᱮ᱾ ᱫᱚᱥᱟᱨ ᱛᱤᱢᱚᱛᱷᱤᱥ ᱨᱮᱱᱟᱜ 2 ᱦᱟᱹᱴᱤᱧ ᱨᱮᱱᱟᱜ 16 ᱠᱟᱹᱞᱤ ᱠᱷᱚᱱ 18 ᱠᱟᱹᱞᱤ ᱦᱟᱹᱵᱤᱡ ᱚᱱᱟ ᱨᱮᱭᱟᱜ ᱡᱟᱱᱠᱟᱨᱤ ᱵᱚᱱ ᱧᱟᱢ ᱮᱫᱟ᱾ ᱟᱹᱰᱤ ᱩᱛᱟᱹᱨ ᱦᱚᱲ ᱚᱸᱰᱮ ᱠᱚ ᱛᱟᱦᱮᱸ ᱠᱟᱱᱟ, ᱟᱨ ᱩᱱᱠᱩ ᱫᱚ ᱮᱠᱮᱱ ᱚᱠᱟ ᱠᱚ ᱟᱹᱰᱤ ᱯᱷᱮᱢᱟᱥ ᱜᱮᱭᱟ, ᱚᱠᱟᱴᱟᱜ ᱛᱮ ᱟᱹᱰᱤ ᱩᱥᱟᱹᱨᱟ ᱛᱮ ᱟᱢ ᱫᱚᱢ ᱦᱚᱲ ᱠᱚ ᱥᱟᱢᱟᱝ ᱨᱮᱢ ᱵᱟᱰᱟᱭ ᱧᱟᱢᱚᱜ ᱟᱢ, ᱚᱱᱠᱟᱱᱟᱜ ᱠᱟᱛᱷᱟ ᱠᱚ ᱯᱟᱸᱡᱟᱭᱮᱫ ᱠᱟᱱ ᱛᱟᱦᱮᱱᱟ᱾ ᱟᱨ ᱱᱚᱝᱠᱟ ᱚᱠᱛᱮ ᱨᱮᱜᱮ ᱯᱚᱞ ᱚᱯᱚᱥᱴᱚᱞ ᱫᱚ ᱱᱚᱣᱟ ᱠᱟᱛᱷᱟᱭ ᱢᱮᱱᱫᱟ, ᱟᱨ ᱟᱹᱰᱤ ᱯᱩᱥᱴᱟᱹᱣ ᱛᱮ ᱢᱮᱱᱫᱟ ᱡᱮ ᱟᱢ ᱫᱚ ᱜᱟᱫᱮᱞ ᱦᱚᱲ ᱠᱚᱫᱚ ᱟᱞᱚᱢ ᱯᱟᱸᱡᱟ ᱠᱚᱣᱟ, ᱵᱤᱪᱠᱚᱢ ᱟᱢ ᱫᱚ ᱤᱥᱥᱚᱨ ᱪᱮᱫ ᱞᱮᱠᱟᱛᱮ ᱟᱢᱮ ᱟᱛᱟᱝ ᱢᱮᱭᱟ, ᱚᱱᱟ ᱞᱮᱠ ᱵᱮᱱᱟᱜ ᱢᱮ᱾ ᱛᱤᱦᱤᱧ ᱚᱠᱟᱴᱟᱜ ᱤᱧ ᱢᱮᱱᱮᱫ ᱠᱟᱱ, ᱡᱮᱱ ᱡᱤ, ᱤᱝᱞᱤᱥ ᱛᱮᱠᱚ ᱢᱮᱛᱟᱜᱼᱟ ᱡᱮᱱ ᱡᱤ, ᱱᱩᱠᱩ ᱫᱚ ᱚᱠᱚᱭ ᱠᱟᱱᱟ ᱠᱚ? ᱡᱩᱣᱟᱹᱱ ᱠᱚ ᱠᱟᱱᱟ ᱠᱚ᱾ ᱢᱮᱱᱟᱠᱚ ᱞᱟᱜᱽᱵᱷᱟᱜᱽ ᱚᱠᱟ 1997 ᱠᱷᱚᱱ 2012 ᱚᱠᱟᱴᱟᱜ ᱵᱚᱪᱷᱚᱨ ᱠᱟᱱ, ᱱᱚᱣᱟ ᱛᱟᱞᱟᱨᱮ ᱡᱟᱦᱟᱸᱭ ᱫᱚᱠᱚ ᱡᱚᱱᱚᱢ ᱟᱠᱟᱱ, ᱩᱱ ᱚᱠᱛᱮ ᱨᱮᱱ ᱡᱩᱣᱟᱹᱱ ᱫᱚᱠᱚ ᱢᱮᱛᱟᱣ ᱠᱚ ᱠᱟᱱᱟ ᱡᱮᱱ ᱡᱤ᱾ 1997 ᱠᱷᱚᱱ 2012 ᱵᱷᱤᱛᱨᱤ ᱨᱮ ᱡᱟᱦᱟᱸᱭ ᱠᱚ ᱡᱟᱱᱟᱢ ᱟᱠᱟᱱ, ᱚᱱᱠᱟᱱ ᱡᱩᱣᱟᱹᱱ ᱠᱚ ᱞᱟᱹᱜᱤᱫ ᱱᱚᱣᱟ ᱥᱚᱵᱫᱚ ᱫᱚ ᱤᱥᱛᱮᱢᱟᱞ ᱦᱩᱭ ᱠᱟᱱᱟ, ᱡᱮᱱ ᱡᱤ᱾ ᱟᱫᱚ ᱛᱤᱦᱤᱧᱟᱜ ᱚᱠᱟᱴᱟᱜ ᱫᱚᱥᱟ ᱠᱟᱱ, ᱚᱱᱟ ᱨᱮᱭᱟᱜ ᱡᱮᱱ ᱡᱤ ᱵᱟᱵᱚᱛ ᱨᱮᱵᱚᱱ ᱢᱮᱱ ᱞᱮᱠᱷᱟᱡ, ᱛᱤᱦᱤᱧ ᱨᱮᱱ ᱡᱟᱦᱟᱸᱭ ᱡᱩᱣᱟᱹᱱ ᱠᱚ ᱢᱮᱱᱟᱜ ᱠᱚᱣᱟ, ᱩᱱᱠᱩ ᱫᱚ ᱢᱤᱫᱴᱮᱱ ᱱᱚᱝᱠᱟᱱᱟᱜ ᱫᱷᱟᱹᱨᱛᱤ ᱨᱮ ᱢᱮᱱᱟᱜ ᱠᱚᱣᱟ, ᱢᱤᱫᱴᱮᱱ ᱱᱚᱝᱠᱟᱱᱟᱜ ᱫᱩᱱᱤᱭᱟᱹ ᱨᱮᱠᱚ ᱛᱟᱦᱮᱱ ᱠᱟᱱᱟ, ᱚᱠᱟ ᱴᱷᱮᱡ ᱫᱚ ᱥᱳᱥᱟᱞ ᱢᱤᱰᱤᱭᱟ ᱨᱮᱭᱟᱜ ᱢᱤᱫᱴᱮᱱ ᱯᱨᱚᱵᱷᱟᱣ ᱨᱮ ᱢᱮᱱᱟᱜ ᱠᱚᱣᱟ᱾ ᱵᱷᱟᱭᱨᱟᱞ ᱴᱨᱮᱱᱰ ᱨᱮ ᱟᱹᱰᱤ ᱵᱟᱹᱲᱛᱤ ᱠᱚ ᱛᱟᱦᱮᱱ ᱥᱟᱱᱟ ᱠᱚᱣᱟ᱾ ᱡᱟᱦᱟᱱᱟᱜ ᱜᱮᱠᱚ ᱪᱤᱠᱟᱹᱭᱟ, ᱡᱟᱦᱟᱱᱟᱜ ᱜᱮᱠᱚ ᱵᱷᱚᱨᱟᱣᱟ ᱢᱳᱵᱟᱭᱤᱞ ᱨᱮ, ᱤᱱᱟᱹ ᱠᱟᱛᱮ ᱚᱱᱟ ᱦᱚᱛᱮ ᱛᱮ ᱡᱮᱢᱚᱱ ᱦᱚᱲ ᱤᱧᱟᱹᱜ ᱠᱚ ᱧᱮᱞ, ᱤᱧ ᱠᱚ ᱵᱟᱰᱟᱭᱤᱧ᱾ ᱜᱮᱢᱤᱝ, AI, influencer, ᱪᱮᱫ ᱞᱮᱠᱟᱛᱮ ᱤᱧ ᱫᱚᱧ ᱤᱱᱯᱷᱞᱩᱭᱮᱱᱥ ᱫᱟᱲᱮᱭᱟᱠᱚᱣᱟ, ᱪᱮᱫ ᱞᱮᱠᱟᱛᱮ ᱦᱚᱲᱤᱧ ᱤᱧ ᱥᱮᱫ ᱤᱧ ᱚᱨ ᱫᱟᱲᱮᱭᱟᱠᱚᱣᱟ, ᱢᱤᱫ ᱞᱮᱠᱟᱛᱮ ᱰᱤᱡᱤᱴᱟᱞ ᱠᱟᱞᱪᱟᱨ ᱨᱮᱠᱚ ᱵᱚᱞᱚ ᱟᱠᱟᱱᱟ᱾ ᱟᱨ ᱱᱚᱜᱼᱚᱭ ᱱᱚᱣᱟ ᱠᱚ ᱡᱤᱱᱤᱥ ᱦᱚᱛᱮ ᱛᱮᱜᱮ, ᱪᱮᱫ ᱞᱮᱠᱟᱧ ᱢᱮᱱ ᱠᱮᱫ, ᱥᱳᱥᱟᱞ ᱢᱤᱰᱤᱭᱟ ᱦᱩᱭᱱᱟ, ᱵᱷᱟᱭᱨᱟᱞ ᱴᱨᱮᱱᱰ ᱦᱩᱭᱱᱟ, AI, gaming, ᱤᱱᱯᱷᱞᱩᱭᱮᱱᱥᱟᱨᱥ ᱟᱨ ᱰᱤᱡᱤᱴᱟᱞ ᱥᱚᱝᱥᱠᱨᱤᱛᱤ, ᱦᱮᱸ, ᱱᱚᱣᱟ ᱠᱚ ᱠᱟᱨᱚᱱ ᱛᱮ ᱩᱱᱠᱩᱣᱟᱜ ᱦᱩᱫᱤᱥ ᱠᱚᱫᱚ ᱚᱱᱟ ᱠᱚ ᱠᱟᱨᱚᱱ ᱛᱮᱜᱮ ᱚᱱᱟ ᱞᱮᱠᱟ ᱜᱮ ᱦᱩᱭᱩᱜ ᱠᱟᱱ ᱛᱟᱠᱚᱣᱟ᱾ ᱟᱨ ᱚᱱᱟ ᱤᱭᱟᱹᱛᱮ ᱛᱤᱦᱤᱧ ᱚᱠᱟᱴᱟᱜ ᱠᱟᱛᱷᱟ ᱟᱯᱮ ᱠᱚ ᱥᱟᱢᱟᱝ ᱨᱮ ᱤᱧ ᱦᱟᱹᱴᱤᱧᱮᱫ ᱠᱟᱱ, ᱚᱱᱟ ᱫᱚ ᱟᱹᱰᱤ ᱛᱮᱫ ᱜᱮ ᱟᱹᱰᱤ ᱡᱟᱹᱨᱩᱲ ᱜᱮᱭᱟ᱾ ᱦᱩᱭ ᱫᱟᱲᱮᱭᱟᱜᱼᱟ ᱟᱵᱚ ᱟᱹᱰᱤ ᱩᱛᱟᱹᱨ ᱦᱚᱲ, ᱡᱩᱣᱟᱹᱱ ᱠᱚᱫᱚ ᱯᱟᱥᱮᱡ ᱟᱹᱰᱤ ᱠᱚᱢ ᱜᱮ ᱤᱥᱚᱨᱟᱜ ᱠᱟᱛᱷᱟ ᱠᱚᱫᱚ ᱯᱟᱥᱮᱡ ᱱᱚᱣᱟ ᱪᱮᱱᱮᱞ ᱠᱷᱚᱱ ᱫᱚᱵᱚᱱ ᱟᱸᱡᱚᱢᱮᱫ ᱠᱟᱱᱟ᱾ ᱢᱮᱱᱠᱷᱟᱱ ᱟᱵᱚᱣᱟᱜ ᱜᱷᱟᱨᱚᱸᱡᱽ ᱨᱮ ᱟᱹᱰᱤ ᱩᱛᱟᱹᱨ ᱡᱩᱣᱟᱹᱱ ᱠᱚ ᱢᱮᱱᱟᱜ ᱠᱚᱣᱟ᱾ ᱟᱨ ᱦᱩᱭ ᱫᱟᱲᱮᱭᱟᱜᱼᱟ ᱯᱟᱥᱮᱡ ᱟᱸᱡᱚᱢ ᱦᱚᱸ ᱯᱟᱥᱮᱡ ᱵᱚᱱ ᱟᱸᱡᱚᱢᱮᱫ ᱠᱟᱱ᱾ ᱳᱭᱥᱮ ᱤᱧᱟᱹᱜ ᱡᱚᱱᱚᱢ ᱫᱚ ᱟᱹᱰᱤ ᱞᱟᱦᱟᱨᱮ ᱦᱩᱭ ᱠᱟᱱᱟ᱾ ᱱᱤᱛᱚᱜ ᱫᱚ ᱞᱟᱜᱽᱵᱷᱟᱜᱽ 50 ᱵᱚᱪᱷᱚᱨ ᱜᱟᱱ ᱦᱩᱭ ᱪᱩᱠᱟᱹᱣ ᱠᱟᱱᱟ᱾ ᱢᱮᱱᱠᱷᱟᱱ ᱤᱧ ᱦᱚᱸ ᱢᱤᱫ ᱛᱟᱠ ᱡᱩᱣᱟᱹᱱ ᱚᱠᱛᱮ ᱨᱤᱧ ᱛᱟᱦᱮᱸ ᱠᱟᱱᱟ᱾ ᱟᱨ ᱱᱤᱭᱟᱹ ᱠᱚ ᱫᱤᱱ ᱨᱮ ᱚᱱᱟ ᱢᱤᱢᱤᱫ ᱡᱤᱱᱤᱥᱤᱧ ᱧᱮᱞ ᱮᱫᱟ᱾ ᱡᱩᱣᱟᱹᱱ ᱠᱚ ᱪᱮᱫ ᱞᱮᱠᱟᱛᱮ ᱟᱠᱚᱣᱟᱜ ᱡᱟᱦᱟᱱᱟᱜ ᱱᱤᱨᱬᱚᱭ, ᱟᱠᱚᱣᱟᱜ ᱜᱚᱴᱟ, ᱟᱠᱚᱣᱟᱜ ᱚᱠᱟᱴᱟᱜ ᱫᱚᱨᱥᱚᱱ ᱢᱮᱱᱟᱜ ᱛᱟᱠᱚ, ᱟᱠᱚᱣᱟᱜ ᱚᱠᱟᱴᱟᱜ ᱠᱩᱠᱢᱩ ᱢᱮᱱᱟᱜ ᱛᱟᱠᱚ, ᱟᱹᱰᱤ ᱩᱛᱟᱹᱨ ᱥᱚᱢᱚᱭ ᱵᱟᱠᱚ ᱜᱚᱴᱟ ᱫᱟᱲᱮᱭᱟᱜ ᱠᱟᱱᱟ ᱡᱮ ᱪᱮᱫ ᱤᱧ ᱪᱤᱠᱟᱹᱭᱟ᱾ ᱟᱨ ᱚᱱᱟ ᱨᱮᱭᱟᱜ ᱢᱤᱫᱴᱮᱡ ᱠᱟᱨᱚᱱ ᱠᱟᱱᱟ ᱱᱚᱣᱟ ᱚᱠᱟᱴᱟᱜ ᱥᱳᱥᱟᱞ ᱢᱤᱰᱤᱭᱟ ᱠᱟᱱ ᱟᱨ ᱵᱷᱟᱭᱨᱟᱞ ᱴᱨᱮᱱᱰ ᱠᱟᱱ, ᱱᱚᱣᱟ ᱠᱚ ᱠᱟᱨᱚᱱ ᱛᱮ ᱟᱹᱰᱤ ᱩᱛᱟᱹᱨ ᱥᱚᱢᱚᱭ ᱟᱹᱰᱤ ᱩᱛᱟᱹᱨ ᱡᱩᱣᱟᱹᱱ ᱫᱚ ᱵᱟᱠᱚ ᱜᱚᱴᱟ ᱫᱟᱲᱮᱭᱟᱜ ᱠᱟᱱᱟ᱾ ᱟᱨ ᱟᱫᱚᱢ ᱡᱚᱠᱷᱮᱡ ᱡᱟᱦᱟᱱᱟᱜ ᱠᱚ ᱪᱤᱠᱟᱹᱭᱮᱫ ᱠᱟᱱ ᱨᱮᱦᱚᱸ ᱠᱚ ᱦᱩᱫᱤᱥ ᱫᱟ, ᱯᱟᱥᱮᱡ ᱱᱚᱣᱟ ᱫᱚ ᱚᱠᱚᱭ ᱵᱟᱰᱟᱭ ᱪᱚ ᱴᱷᱤᱠ ᱜᱮᱭᱟ ᱥᱮ ᱵᱟᱝ, ᱟᱨᱦᱚᱸ ᱠᱚ ᱵᱚᱫᱚᱞᱚᱜ ᱠᱟᱱᱟ᱾ ᱡᱟᱹᱨᱩᱲ ᱡᱚᱛᱚ ᱫᱚ ᱵᱟᱝ, ᱡᱚᱛᱚ ᱡᱩᱣᱟᱹᱱ ᱫᱚ ᱵᱟᱝ, ᱵᱤᱪᱠᱚᱢ ᱟᱹᱰᱤ ᱩᱛᱟᱹᱨ ᱡᱩᱣᱟᱹᱱ ᱢᱮᱱᱟᱜ ᱠᱚᱣᱟ ᱡᱟᱦᱟᱸᱭ ᱫᱚ ᱱᱚᱝᱠᱟᱱᱟᱜ ᱚᱠᱟ ᱠᱚ ᱧᱟᱢᱮᱫ ᱠᱟᱱ ᱚᱱᱟ ᱦᱚᱛᱮ ᱛᱮ ᱥᱟᱹᱦᱤ ᱫᱤᱥᱟ ᱨᱮᱦᱚᱸ ᱠᱚ ᱪᱟᱞᱟᱜ ᱠᱟᱱᱟ, ᱥᱟᱹᱦᱤ ᱞᱮᱠᱟ ᱛᱮᱦᱚᱸ ᱠᱚ ᱜᱚᱴᱟ ᱫᱟᱲᱮᱭᱟᱜ ᱠᱟᱱᱟ᱾ ᱟᱫᱚ ᱵᱟᱱᱟᱨ ᱨᱚᱠᱚᱢ ᱨᱮᱱ ᱡᱩᱣᱟᱹᱱ ᱠᱚ ᱢᱮᱱᱟᱜ ᱠᱚᱣᱟ᱾ ᱟᱫᱚ ᱛᱤᱦᱤᱧᱟᱜ ᱠᱟᱛᱷᱟ ᱥᱟᱱᱟᱢ ᱡᱩᱣᱟᱹᱱ ᱠᱚ ᱞᱟᱹᱜᱤᱫ, ᱥᱮ ᱢᱮᱛᱟᱜ ᱢᱮ ᱡᱟᱦᱟᱸᱭ ᱡᱩᱫᱤ ᱡᱩᱣᱟᱹᱱ ᱵᱟᱹᱱᱩᱜ ᱵᱚᱱ ᱨᱮᱦᱚᱸ, ᱛᱤᱦᱤᱧᱟᱜ ᱠᱟᱛᱷᱟ ᱫᱚ ᱥᱟᱱᱟᱢ ᱦᱚᱲ ᱠᱚ ᱞᱟᱹᱜᱤᱫ ᱟᱹᱰᱤ ᱫᱟᱢᱟᱱᱟᱜ ᱠᱟᱛᱷᱟ ᱵᱚᱱ ᱟᱸᱡᱚᱢᱟ᱾ ᱯᱟᱹᱦᱤᱞ ᱯᱨᱚᱛᱷᱚᱢ ᱡᱤᱱᱤᱥ ᱛᱮ ᱱᱚᱰᱮ ᱵᱚᱱ ᱯᱟᱲᱦᱟᱣ ᱮᱫᱟ, ᱤᱥᱚᱨ ᱦᱚᱛᱮᱛᱮ ᱢᱤᱫᱴᱮᱡ ᱟᱢᱮᱢ ᱟᱛᱟᱝ ᱚᱪᱚᱜ ᱠᱟᱱ, ᱚᱱᱟ ᱨᱮᱭᱟᱜ ᱠᱩᱨᱩᱢᱩᱴᱩᱭ ᱢᱮ᱾ ᱱᱚᱰᱮ ᱯᱚᱞ ᱟᱯᱚᱥᱴᱚᱞ ᱛᱤᱢᱩᱛᱷᱤᱭᱩᱥ ᱮ ᱢᱮᱛᱟᱭ ᱠᱟᱱ ᱛᱟᱦᱮᱱᱟ, ᱟᱢ ᱟᱢᱟᱜ ᱡᱤᱭᱚᱱ ᱤᱥᱚᱨ ᱥᱟᱢᱟᱝ ᱨᱮ ᱞᱮᱠ ᱞᱮᱠᱟᱱᱟᱜ ᱠᱟᱹᱢᱤᱭᱮᱢ ᱠᱟᱹᱢᱤ ᱫᱟᱲᱮᱭᱟᱜ ᱟᱨᱮᱢ ᱠᱩᱨᱩᱢᱩᱴᱩ ᱫᱟᱲᱮᱭᱟᱜ᱾ ᱱᱚᱰᱮ ᱢᱤᱫᱴᱮᱡ ᱥᱚᱵᱫᱚ ᱵᱚᱱ ᱧᱟᱢ ᱮᱫᱟ, ᱠᱩᱨᱩᱢᱩᱴᱩ᱾ ᱠᱩᱨᱩᱢᱩᱴᱩᱭ ᱦᱩᱭᱩᱜᱼᱟ᱾ ᱠᱩᱨᱩᱢᱩᱴᱩ ᱨᱮᱭᱟᱜ ᱢᱟᱱᱮ ᱫᱚ ᱪᱮᱫ ᱠᱟᱱᱟ? ᱚᱱᱟ ᱨᱮᱭᱟᱜ ᱢᱟᱱᱮ ᱠᱟᱱᱟ ᱯᱩᱨᱟᱹ ᱢᱚᱱᱮᱛᱮ ᱠᱟᱹᱢᱤ, ᱢᱮᱦᱱᱚᱛ ᱟᱨ ᱯᱩᱨᱟᱹ ᱞᱟᱹᱜᱤᱭᱟᱹ ᱯᱟᱲᱟ ᱠᱟᱛᱮ ᱠᱟᱹᱢᱤ᱾ ᱯᱚᱞ ᱟᱯᱚᱥᱴᱚᱞ ᱫᱚ ᱱᱚᱣᱟ ᱵᱟᱭ ᱢᱮᱱᱫᱟ ᱡᱮ ᱦᱚᱲ ᱠᱩᱥᱤ ᱦᱚᱪᱚ ᱠᱚ ᱞᱟᱹᱜᱤᱫ ᱮᱢ ᱠᱩᱨᱩᱢᱩᱴᱩᱭᱟ᱾ ᱟᱞᱚᱢ ᱠᱩᱨᱩᱢᱩᱴᱩᱭᱟ᱾ ᱯᱚᱞ ᱟᱯᱚᱥᱴᱚᱞ ᱫᱚ ᱱᱚᱣᱟ ᱵᱟᱭ ᱢᱮᱱᱫᱟ ᱡᱮ ᱦᱚᱲᱮᱢ ᱠᱩᱥᱤ ᱦᱚᱪᱚ ᱠᱚᱣᱟ᱾ ᱟᱹᱰᱤ ᱩᱛᱟᱹᱨ ᱦᱚᱲ ᱢᱮᱱᱟᱜ ᱠᱚᱣᱟ, ᱜᱟᱫᱮᱞ ᱦᱚᱲ ᱢᱮᱱᱟᱜ ᱠᱚᱣᱟ, ᱚᱠᱚᱭ ᱠᱚ ᱠᱩᱥᱤ ᱦᱚᱪᱚ ᱫᱟᱲᱮᱭᱟᱠᱚᱣᱟ? ᱯᱚᱞ ᱟᱯᱚᱥᱴᱚᱞ ᱫᱚ ᱱᱚᱣᱟ ᱵᱟᱭ ᱢᱮᱱᱫᱟ ᱥᱳᱥᱟᱞ ᱢᱤᱰᱤᱭᱟ ᱦᱚᱛᱮ ᱛᱮ ᱟᱢ ᱫᱚ ᱢᱤᱫᱴᱮᱡ ᱟᱹᱰᱤ ᱯᱚᱯᱩᱞᱟᱨ ᱦᱚᱲᱮᱢ ᱵᱮᱱᱟᱜ ᱞᱟᱹᱜᱤᱫ ᱠᱩᱨᱩᱢᱩᱴᱩᱭ ᱢᱮ, ᱚᱱᱟ ᱦᱚᱸ ᱵᱟᱭ ᱢᱮᱱᱫᱟ᱾ ᱩᱱᱤ ᱫᱚ ᱱᱚᱣᱟᱭ ᱢᱮᱱᱫᱟ, ᱤᱥᱥᱚᱨ ᱠᱩᱥᱤ ᱚᱪᱚᱭ ᱞᱟᱹᱜᱤᱫ ᱠᱩᱨᱩᱢᱩᱴᱩᱭ ᱢᱮ᱾ ᱡᱟᱦᱟᱱᱟᱜ ᱜᱮᱢ ᱠᱩᱨᱩᱢᱩᱴᱩᱭ, ᱫᱤᱥᱟᱹᱭ ᱢᱮ ᱡᱮ ᱤᱥᱥᱚᱨ ᱡᱮᱢᱚᱱ ᱟᱢᱟᱜ ᱜᱚᱴᱟ ᱛᱮ ᱮ ᱠᱩᱥᱤ᱾ ᱛᱤᱦᱤᱧ ᱡᱮᱱᱡᱤ ᱠᱚᱣᱟᱜ ᱟᱹᱰᱤ ᱢᱟᱨᱟᱝ ᱱᱚᱣᱟ ᱢᱤᱫᱴᱮᱡ ᱪᱮᱞᱮᱧᱡᱽ ᱢᱮᱱᱟᱜᱼᱟ ᱡᱮ ᱩᱱᱠᱩ ᱫᱚ ᱡᱟᱣᱜᱮ ᱮᱴᱟᱜ ᱦᱚᱲᱟᱜ ᱟᱯᱨᱩᱵᱷᱟᱞ ᱠᱚ ᱥᱮᱸᱫᱽᱨᱟᱭᱮᱫᱟ᱾ ᱡᱟᱦᱟᱱᱟᱜ ᱜᱮᱠᱚ ᱯᱳᱥᱴᱟ, ᱤᱱᱟᱹ ᱠᱟᱛᱮ ᱠᱚ ᱦᱩᱫᱤᱥᱟ᱾ ᱪᱮᱫ ᱠᱚ ᱦᱩᱫᱤᱥᱟ? ᱡᱮ ᱛᱤᱱᱟᱹᱜ ᱞᱟᱭᱤᱠᱥ ᱤᱧ ᱧᱟᱢ ᱠᱮᱫᱟ, ᱤᱧ ᱚᱠᱟᱴᱟᱜ ᱤᱧ ᱰᱟᱞᱟᱣ ᱠᱟᱜ, ᱚᱱᱟ ᱨᱮᱭᱟᱜ ᱛᱤᱱᱟᱹᱜ ᱞᱟᱭᱤᱠᱥ ᱤᱧ ᱧᱟᱢ ᱮᱫᱟ, ᱛᱤᱱᱟᱹᱜ ᱦᱚᱲ ᱠᱚ ᱠᱩᱥᱤᱭᱟᱜ ᱠᱟᱱᱟ ᱱᱚᱣᱟ᱾ ᱤᱱᱟᱹ ᱠᱟᱛᱮ ᱱᱚᱣᱟ ᱥᱮᱸᱫᱽᱨᱟ ᱵᱷᱮᱫ ᱨᱮ ᱢᱮᱱᱟᱜ ᱠᱚᱣᱟ ᱡᱮ ᱛᱤᱱᱟᱹᱜ ᱤᱧ ᱨᱮᱱ ᱯᱷᱚᱞᱳᱣᱟᱨᱥ ᱠᱚ ᱢᱮᱱᱟᱜ ᱠᱚ ᱛᱤᱧᱟᱹ, ᱛᱤᱱᱟᱹᱜ ᱦᱚᱲ ᱤᱧᱟᱹᱜ ᱡᱟᱦᱟᱱᱟᱜ ᱜᱤᱧ ᱰᱟᱞᱟᱣ ᱟᱠᱟᱫ ᱚᱱᱟ ᱠᱚ ᱧᱮᱞ ᱮᱫᱟ, ᱛᱤᱱᱟᱹᱜ ᱦᱚᱲ ᱠᱚ ᱯᱟᱸᱡᱟᱭᱮᱫᱤᱧ ᱠᱟᱱᱟ᱾ ᱟᱨ ᱛᱤᱱᱟᱹᱜ ᱵᱷᱤᱭᱩᱡᱽ ᱦᱮᱡ ᱮᱱᱟ, ᱢᱮᱛᱟᱜ ᱢᱮ ᱛᱤᱱᱟᱹᱜ ᱦᱚᱲ ᱠᱚ ᱱᱤᱛ ᱦᱟᱹᱵᱤᱡ ᱛᱮᱠᱚ ᱧᱮᱞ ᱠᱮᱫᱟ᱾ ᱱᱚᱜᱼᱚᱭ ᱱᱚᱣᱟ ᱠᱚ ᱪᱮᱞᱮᱧᱡᱮᱥ ᱢᱮᱱᱟᱜᱼᱟ, ᱚᱠᱟᱴᱟᱜ ᱡᱮᱱᱡᱤ ᱫᱚ ᱡᱟᱣᱜᱮ ᱥᱳᱥᱟᱞ ᱢᱤᱰᱤᱭᱟ ᱨᱮᱠᱚ ᱥᱮᱸᱫᱽᱨᱟ ᱵᱟᱲᱟᱭᱮᱫᱟ᱾ ᱢᱮᱱᱠᱷᱟᱱ ᱤᱥᱚᱨ ᱫᱚ ᱢᱤᱫᱴᱮᱡ ᱠᱩᱠᱞᱤᱭᱮ ᱠᱩᱞᱤ ᱥᱟᱱᱟᱭᱮᱫᱮ ᱠᱟᱱᱟ, ᱪᱮᱫ ᱤᱧ ᱫᱚ ᱟᱢ ᱟᱨ ᱟᱢᱟᱜ ᱠᱟᱹᱢᱤ ᱛᱮ ᱤᱧ ᱠᱩᱥᱤᱜ ᱠᱟᱱ ᱜᱮᱭᱟ? ᱡᱩᱫᱤ ᱡᱟᱦᱟᱸᱭ ᱢᱤᱫᱴᱮᱡ ᱥᱴᱩᱰᱮᱱᱴ, ᱯᱟᱲᱦᱟᱜ ᱡᱩᱣᱟᱹᱱ, ᱮᱠᱮᱱ ᱤᱱᱥᱴᱟᱜᱨᱟᱢ ᱨᱮ ᱮᱠᱮᱱ ᱟᱹᱰᱤ ᱯᱚᱯᱩᱞᱟᱨ ᱜᱮᱭᱟᱭ, ᱟᱹᱰᱤ ᱧᱩᱛᱩᱢ ᱢᱮᱱᱟᱜ ᱛᱟᱭᱟ ᱚᱱᱟᱨᱮ, ᱢᱮᱱᱠᱷᱟᱱ ᱚᱞᱚᱜ ᱯᱟᱲᱦᱟᱜ ᱨᱮ ᱡᱩᱫᱤ ᱯᱷᱮᱞ ᱟᱠᱟᱱ ᱠᱷᱟᱡ, ᱚᱸᱰᱮ ᱫᱚ ᱵᱟᱭ ᱫᱟᱲᱮᱭᱟᱜ ᱠᱟᱱ ᱠᱷᱟᱡ, ᱛᱚᱵᱮ ᱫᱚ ᱚᱱᱟ ᱫᱚ ᱥᱟᱹᱨᱤᱭᱟᱜ ᱥᱚᱯᱷᱚᱞᱛᱟ ᱫᱚ ᱵᱟᱝ ᱠᱟᱱᱟ᱾ ᱴᱷᱤᱠ ᱚᱱᱠᱟ ᱞᱮᱠᱟ ᱛᱮᱜᱮ ᱡᱩᱫᱤ ᱡᱟᱦᱟᱸᱭ ᱢᱤᱫᱴᱮᱡ ᱡᱩᱣᱟᱹᱱ ᱜᱤᱨᱡᱟᱹ ᱨᱮ ᱟᱹᱰᱤ ᱯᱚᱯᱩᱞᱟᱨ ᱜᱮ, ᱟᱹᱰᱤ ᱡᱟᱹᱥᱛᱤ ᱧᱩᱛᱩᱢ ᱢᱮᱱᱟᱜ ᱛᱟᱭᱟ, ᱢᱮᱱᱠᱷᱟᱱ ᱡᱩᱫᱤ ᱤᱥᱥᱚᱨ ᱥᱟᱢᱟᱝ ᱨᱮ ᱩᱱᱤ ᱡᱩᱫᱤ ᱯᱟᱹᱛᱭᱟᱹᱨᱤᱡ ᱵᱟᱝ ᱠᱟᱱ ᱠᱷᱟᱡ, ᱛᱚᱵᱮ ᱫᱚ ᱩᱱᱤ ᱫᱚ, ᱩᱱᱤᱭᱟᱜ ᱥᱟᱱᱟᱢᱟᱜ ᱡᱟᱦᱟᱱᱟᱜ ᱜᱮ ᱩᱱᱤ ᱵᱟᱵᱚᱛ ᱨᱮᱵᱚᱱ ᱵᱟᱲᱟᱭᱟ, ᱚᱱᱟ ᱫᱚ ᱟᱫᱷᱩᱨᱟ ᱜᱮᱛᱟᱭᱟ᱾ ᱛᱮᱦᱮᱧ ᱟᱹᱰᱤ ᱡᱟᱹᱨᱩᱲ ᱜᱮᱭᱟ ᱢᱤᱫᱴᱮᱡ ᱵᱮᱵᱚᱦᱟᱨᱤᱠ ᱡᱤᱱᱤᱥ ᱟᱵᱚᱣᱟᱜ ᱡᱤᱭᱚᱱ ᱨᱮ ᱦᱩᱫᱤᱥ᱾ ᱡᱟᱣ ᱦᱤᱞᱳᱜ ᱥᱮᱛᱟᱜ ᱵᱮᱞᱟ ᱱᱚᱣᱟ ᱠᱩᱞᱤ ᱡᱚᱝ ᱢᱮ, ᱛᱤᱦᱤᱧ ᱤᱧ ᱤᱥᱥᱚᱨ ᱪᱮᱫ ᱞᱮᱠᱟᱛᱤᱧ ᱠᱩᱥᱤ ᱦᱚᱪᱚ ᱫᱟᱲᱮᱣᱟᱭᱟ? ᱦᱚᱲ ᱠᱚ ᱴᱷᱮᱡ ᱠᱷᱚᱱ ᱟᱛᱟᱝ ᱚᱪᱚ ᱠᱷᱚᱱ ᱵᱟᱹᱲᱛᱤ ᱤᱥᱥᱚᱨ ᱴᱷᱮᱡ ᱠᱷᱚᱡ ᱪᱮᱫ ᱞᱮᱠᱟᱛᱤᱧ ᱟᱛᱟᱝ ᱚᱪᱚᱜᱼᱟ? ᱡᱟᱦᱟᱱ ᱡᱤᱱᱤᱥ ᱞᱟᱹᱜᱤᱫ ᱜᱮ ᱜᱚᱴᱟ ᱞᱟᱦᱟᱨᱮ ᱱᱚᱣᱟ ᱠᱩᱞᱤ ᱡᱚᱝ ᱟᱹᱰᱤ ᱡᱟᱹᱨᱩᱲ ᱜᱮᱭᱟ, ᱪᱮᱫ ᱱᱚᱣᱟ ᱜᱚᱴᱟ ᱛᱮ ᱡᱤᱥᱩᱭᱮ ᱠᱩᱥᱤᱜ ᱜᱮᱭᱟᱭ? ᱫᱚᱥᱟᱨᱟᱜ ᱡᱤᱱᱤᱥ ᱚᱠᱟᱴᱟᱜ ᱱᱚᱣᱟ ᱱᱚᱰᱮ ᱵᱚᱱ ᱯᱟᱲᱦᱟᱣ ᱧᱟᱢ ᱮᱫᱟ, ᱠᱟᱹᱢᱤ᱾ ᱡᱮ ᱚᱱᱠᱟᱱ ᱠᱟᱹᱢᱤᱭᱟᱹ ᱦᱚᱲ ᱞᱮᱠᱟ ᱛᱮ ᱟᱨ ᱥᱟᱹᱨᱤᱭᱟᱜ ᱨᱮᱭᱟᱜ ᱠᱟᱛᱷᱟ ᱴᱷᱤᱠ ᱛᱮᱭ ᱵᱮᱣᱦᱟᱨᱮᱫ ᱠᱟᱱ, ᱚᱱᱠᱟᱱ ᱦᱚᱲ ᱞᱮᱠᱟ ᱟᱯᱱᱟᱨ ᱛᱮ ᱤᱥᱥᱚᱨ ᱥᱟᱢᱟᱝ ᱨᱮ ᱛᱤᱸᱜᱩ ᱞᱟᱹᱜᱤᱫ ᱠᱩᱨᱩᱢᱩᱴᱩᱭ ᱢᱮ᱾ ᱢᱤᱫ ᱞᱮᱠᱟᱛᱮ ᱱᱚᱣᱟ ᱢᱮᱱ ᱦᱚᱪᱚᱭᱮᱫᱟ ᱡᱮ ᱱᱚᱝᱠᱟᱱᱟᱜ ᱠᱟᱹᱢᱤ ᱠᱟᱹᱢᱤ ᱞᱟᱹᱜᱤᱫ ᱛᱮ ᱠᱩᱨᱩᱢᱩᱴᱩᱭ ᱢᱮ, ᱚᱠᱟᱴᱟᱜ ᱛᱮ ᱡᱮᱢᱚᱱ ᱞᱟᱡᱟᱣ ᱯᱟᱲᱟᱜ ᱟᱞᱚ ᱦᱩᱭᱩᱜ ᱛᱟᱢ᱾ ᱥᱟᱹᱨᱤ ᱤᱥᱥᱚᱨ ᱵᱟᱰᱟᱭᱤᱡ ᱦᱚᱲ, ᱡᱟᱦᱟᱸᱭ ᱥᱟᱹᱨᱤ ᱥᱟᱹᱨᱤ ᱢᱟᱥᱤᱦᱤ ᱠᱟᱱᱟᱭ, ᱩᱱᱤᱭᱟᱜ ᱡᱤᱭᱚᱱ ᱫᱚ ᱪᱮᱫ ᱞᱮᱠᱟᱛᱮ ᱧᱮᱞᱚᱜ ᱡᱟᱹᱨᱩᱲ ᱠᱟᱱ ᱛᱟᱭᱟ? ᱟᱫᱚᱢ ᱡᱚᱠᱷᱮᱡ ᱵᱚᱱ ᱦᱩᱫᱤᱥᱟ ᱯᱟᱥᱮ ᱛᱤᱱᱟᱹᱜ ᱢᱚᱡᱽ ᱪᱚ ᱨᱚᱲᱮᱫ ᱠᱟᱱ ᱥᱠᱨᱤᱱ ᱨᱮ, ᱛᱤᱱᱟᱹᱜ ᱢᱚᱡᱽ ᱪᱚ ᱪᱮᱱᱮᱞ ᱨᱮ, ᱛᱤᱱᱟᱹᱜ ᱢᱚᱡᱽ ᱪᱚ ᱠᱟᱛᱷᱟ ᱠᱚᱭᱮ ᱨᱚᱲ ᱫᱟᱲᱮᱭᱟᱜ ᱠᱟᱱᱟ, ᱛᱤᱱᱟᱹᱜ ᱯᱩᱥᱴᱟᱹᱣ ᱛᱮ ᱨᱚᱲ ᱫᱟᱲᱮᱭᱟᱜ ᱠᱟᱱᱟ, ᱟᱹᱰᱤ ᱩᱛᱟᱹᱨ ᱥᱚᱢᱚᱭ ᱚᱱᱟ ᱠᱚᱠᱚ ᱥᱮᱸᱫᱽᱨᱟᱭᱟ᱾ ᱢᱮᱱᱠᱷᱟᱱ ᱪᱮᱫ ᱤᱥᱥᱚᱨ ᱞᱟᱹᱜᱤᱫ ᱛᱮ ᱩᱱᱤ ᱛᱤᱱᱟᱹᱜ ᱯᱟᱹᱛᱭᱟᱹᱨᱤᱡ ᱠᱟᱱᱟᱭ, ᱚᱱᱟ ᱥᱠᱨᱤᱱ ᱛᱮ ᱧᱮᱞ ᱛᱮ ᱵᱟᱰᱟᱭᱚᱜᱼᱟ? ᱟᱹᱰᱤ ᱯᱩᱥᱴᱟᱹᱣ ᱛᱮ ᱢᱤᱫᱴᱮᱡ ᱠᱟᱛᱷᱟᱧ ᱞᱟᱹᱭ ᱵᱚᱱᱟ᱾ ᱤᱧ ᱡᱟᱦᱟᱸ ᱛᱤᱱᱟᱹᱜ ᱢᱚᱡᱽ ᱛᱮᱧ ᱨᱚᱲᱮᱫ ᱠᱟᱱ, ᱡᱩᱫᱤ ᱮᱠᱮᱱ ᱚᱱᱟ ᱨᱚᱲ ᱟᱸᱡᱚᱢ ᱠᱟᱛᱮ, ᱚᱱᱟ ᱥᱟᱸᱫᱮᱥ ᱟᱸᱡᱚᱢ ᱠᱟᱛᱮ ᱡᱩᱫᱤᱢ ᱜᱚᱴᱟ ᱞᱮᱠᱷᱟᱡ ᱡᱮ ᱵᱟᱝ, ᱱᱩᱭ ᱫᱚ ᱟᱹᱰᱤ ᱯᱟᱹᱛᱭᱟᱹᱨᱤᱡ ᱦᱚᱲ ᱠᱟᱱᱟᱭ, ᱛᱚᱵᱮ ᱫᱚ ᱚᱱᱟ ᱫᱚ ᱥᱟᱹᱨᱤ ᱫᱚ ᱵᱟᱝ ᱠᱟᱱᱟ᱾ ᱛᱤᱱ ᱦᱟᱹᱵᱤᱡ ᱟᱢ ᱤᱧ ᱥᱟᱶᱛᱮ ᱵᱟᱢ ᱛᱟᱦᱮᱱᱟ, 2 ᱦᱟᱯᱛᱟ ᱜᱟᱱ, 1 ᱢᱟᱹᱦᱱᱟᱹ ᱜᱟᱱ, ᱟᱨ ᱤᱧᱟᱹᱜ ᱛᱤᱸᱜᱩ ᱫᱩᱲᱩᱵ ᱵᱮᱣᱦᱟᱨ ᱠᱚ ᱵᱟᱢ ᱧᱮᱞᱟ, ᱩᱱ ᱦᱟᱹᱵᱤᱡ ᱵᱟᱢ ᱵᱩᱡᱷᱟᱹᱣ ᱧᱟᱢᱟ ᱥᱟᱹᱨᱤ ᱥᱟᱹᱨᱤ ᱤᱧ ᱫᱚ ᱤᱥᱥᱚᱨ ᱞᱟᱹᱜᱤᱫ ᱛᱮ ᱛᱤᱱᱟᱹᱜ ᱯᱟᱹᱛᱭᱟᱹᱨᱤᱡ ᱠᱟᱹᱱᱟᱹᱧ ᱥᱮ ᱵᱟᱝ ᱠᱟᱹᱱᱟᱹᱧ᱾ ᱥᱮ ᱡᱟᱦᱟᱸᱭ ᱤᱧ ᱴᱷᱮᱱ ᱠᱚ ᱛᱟᱦᱮᱸ ᱞᱮᱱ ᱟᱨ ᱤᱱᱟᱹ ᱠᱟᱛᱮ ᱱᱚᱰᱮ ᱠᱷᱚᱡ ᱠᱚ ᱪᱟᱞᱟᱣᱮᱱ ᱟᱨ ᱠᱚ ᱞᱟᱹᱭ ᱡᱟᱹᱦᱨᱤᱭᱮᱫ ᱠᱟᱱ, ᱤᱧ ᱫᱚ ᱱᱚᱣᱟ ᱠᱚ ᱡᱤᱱᱤᱥ ᱫᱚ ᱚᱠᱟ ᱴᱷᱮᱱ ᱤᱧ ᱪᱮᱫ ᱠᱮᱫᱟ? ᱵᱷᱟᱜᱮᱭᱟᱜ ᱡᱤᱱᱤᱥ᱾ ᱤᱧ ᱫᱚ ᱯᱟᱥᱴᱚᱨ ᱡᱚᱱ ᱴᱷᱮᱱ ᱤᱧ ᱪᱟᱞᱟᱣ ᱞᱮᱱᱟ, ᱚᱸᱰᱮᱧ ᱛᱟᱦᱮᱸ ᱠᱟᱱᱟ ᱟᱨ ᱚᱸᱰᱮᱧ ᱪᱮᱫ ᱧᱟᱢ ᱠᱟᱫᱟ᱾ ᱢᱤᱫ ᱫᱤᱱ ᱦᱤᱞᱳᱜ ᱟᱵᱚ ᱥᱟᱱᱟᱢ ᱦᱚᱲ ᱜᱮ ᱡᱤᱥᱩ ᱢᱟᱹᱥᱤ ᱥᱟᱢᱟᱝ ᱨᱮ ᱵᱚᱱ ᱛᱤᱸᱜᱩᱱᱟ ᱟᱨ ᱚᱸᱰᱮ ᱟᱵᱚᱣᱟᱜ ᱵᱤᱪᱟᱹᱨ ᱦᱩᱭᱩᱜᱼᱟ᱾ ᱪᱮᱫ ᱚᱱᱟ ᱞᱟᱹᱜᱤᱫ ᱵᱚᱱ ᱥᱟᱯᱲᱟᱣ ᱟᱠᱟᱱ ᱜᱮᱭᱟ? ᱱᱚᱰᱮ ᱢᱮᱱᱮᱫ ᱠᱟᱱᱟ, ᱠᱚᱨᱤᱱᱛᱷ ᱠᱚ ᱞᱟᱹᱜᱤᱫ ᱯᱟᱹᱦᱤᱞ ᱪᱤᱴᱷᱤ, ᱚᱱᱟ ᱨᱮᱭᱟᱜ 5 ᱦᱟᱹᱴᱤᱧ ᱨᱮᱱᱟᱜ 10 ᱠᱟᱹᱞᱤ ᱨᱮ ᱱᱚᱝᱠᱟ ᱚᱞ ᱠᱟᱱᱟ, ᱱᱚᱣᱟ ᱫᱷᱟᱹᱨᱛᱤ ᱨᱮᱱ ᱞᱳᱴ ᱜᱷᱩᱴᱤ ᱠᱚ, ᱞᱟᱞᱚᱪ ᱠᱚ, ᱞᱩᱞᱩᱴ ᱠᱚ ᱥᱮ ᱵᱚᱸᱜᱟ ᱥᱮᱣᱟ ᱠᱚ ᱛᱩᱞᱩᱡ ᱜᱟᱛᱮᱜ ᱫᱚ ᱵᱟᱹᱜᱤ ᱩᱛᱟᱹᱨ ᱦᱩᱭᱩᱜ ᱛᱟᱯᱮᱭᱟ᱾ ᱚᱱᱟ ᱫᱚ ᱵᱟᱝ᱾ ᱮᱱᱛᱮ ᱚᱱᱠᱟ ᱠᱷᱟᱱ ᱢᱟ ᱱᱚᱣᱟ ᱫᱷᱟᱹᱨᱛᱤ ᱠᱷᱚᱱ ᱵᱟᱦᱨᱮ ᱛᱮ ᱪᱟᱞᱟᱜ ᱦᱩᱭᱩᱜ ᱛᱟᱯᱮᱭᱟ᱾ ᱪᱮᱫ ᱢᱮᱱ ᱦᱚᱪᱚᱭᱮᱫᱟ? ᱱᱚᱰᱮ ᱱᱚᱣᱟ ᱫᱷᱟᱹᱨᱛᱤ ᱨᱮ ᱟᱭᱢᱟ ᱞᱮᱠᱟᱱᱟᱜ ᱵᱮᱣᱦᱟᱨ, ᱟᱭᱢᱟ ᱞᱮᱠᱟᱱᱟᱜ ᱡᱤᱱᱤᱥ, ᱟᱭᱢᱟ ᱞᱮᱠᱟᱱᱟᱜ ᱯᱟᱹᱛᱭᱟᱹᱨ ᱢᱮᱱᱟᱜᱼᱟ, ᱟᱭᱢᱟ ᱞᱮᱠᱟᱱᱟᱜ ᱵᱟᱹᱲᱤᱡ ᱦᱮᱣᱟ ᱠᱚ ᱢᱮᱱᱟᱜᱼᱟ᱾ ᱚᱱᱟ ᱠᱷᱚᱡ ᱵᱟᱦᱨᱮ ᱩᱰᱩᱠᱚᱜ ᱦᱩᱭᱩᱜᱼᱟ᱾ ᱚᱱᱟ ᱠᱷᱚᱡ ᱵᱟᱦᱨᱮ ᱩᱰᱩᱠᱚᱜ ᱨᱮᱭᱟᱜ ᱢᱟᱱᱮ ᱪᱮᱫ ᱠᱟᱱᱟ? ᱛᱚᱵᱮ ᱫᱚ ᱚᱱᱟ ᱞᱟᱹᱜᱤᱫ ᱛᱮ ᱵᱟᱦᱨᱮᱢ ᱩᱰᱩᱠᱚᱜ ᱠᱷᱟᱡ ᱚᱠᱚᱭ ᱴᱷᱮᱱ ᱪᱟᱞᱟᱜᱼᱟ? ᱡᱩᱫᱤ ᱵᱟᱹᱲᱤᱡᱟᱜ ᱮᱢ ᱵᱟᱹᱜᱤᱭᱟᱜ ᱠᱷᱟᱡ, ᱛᱚᱵᱮ ᱫᱚ ᱵᱷᱟᱜᱮᱭᱟᱜ ᱮᱢ ᱥᱮᱸᱫᱽᱨᱟᱭᱟ᱾ ᱡᱩᱫᱤ ᱮᱲᱮ ᱵᱤᱥᱣᱟᱹᱥ ᱮᱢ ᱵᱟᱹᱜᱤᱭᱟᱜ ᱠᱷᱟᱡ, ᱛᱚᱵᱮ ᱫᱚ ᱵᱷᱟᱜᱮᱭᱟᱜ ᱯᱟᱹᱛᱭᱟᱹᱣ ᱨᱮ ᱮᱢ ᱪᱟᱞᱟᱜᱼᱟ᱾ ᱛᱤᱦᱤᱧ ᱱᱚᱣᱟ ᱫᱷᱟᱹᱨᱛᱤ ᱨᱮ ᱢᱤᱫ ᱵᱟᱨ ᱡᱤᱱᱤᱥ ᱟᱹᱰᱤ ᱡᱟᱹᱨᱩᱲ ᱜᱮᱭᱟ, ᱚᱠᱟᱴᱟᱜ ᱵᱟᱰᱟᱭ᱾ ᱤᱥᱥᱚᱨ ᱫᱚ ᱟᱵᱚᱭᱮ ᱦᱚᱦᱚ ᱟᱠᱟᱫ ᱵᱚᱱᱟ᱾ ᱟᱨ ᱩᱱᱤᱭ ᱠᱷᱚᱡᱚᱜ ᱠᱟᱱᱟ ᱡᱮᱢᱚᱱ ᱟᱵᱚ ᱴᱷᱮᱡ ᱱᱚᱣᱟ ᱵᱟᱰᱟᱭ ᱛᱟᱦᱮᱱ ᱡᱮ ᱢᱤᱫ ᱫᱤᱱ ᱦᱤᱞᱳᱜ ᱤᱥᱥᱚᱨ ᱥᱟᱢᱟᱝ ᱨᱮ ᱛᱤᱸᱜᱩ ᱦᱩᱭᱩᱜᱼᱟ᱾ ᱟᱨ ᱱᱚᱣᱟ ᱫᱷᱟᱹᱨᱛᱤ ᱨᱮ ᱡᱟᱦᱟᱱᱟᱜ ᱜᱮᱧ ᱪᱤᱠᱟᱹᱣ ᱟᱠᱟᱫ, ᱚᱱᱟ ᱨᱮᱭᱟᱜ ᱦᱤᱥᱟᱹᱵ ᱮᱢᱚᱜ ᱦᱩᱭᱩᱜᱼᱟ᱾ ᱡᱟᱦᱟᱸᱭ ᱫᱚ ᱱᱚᱣᱟ ᱫᱷᱟᱹᱨᱛᱤ ᱥᱤᱨᱡᱟᱹᱣ ᱠᱮᱫ, ᱥᱤᱧ ᱪᱟᱸᱫᱚ, ᱧᱤᱫᱟᱹ ᱪᱟᱸᱫᱚᱭ ᱵᱮᱱᱟᱣ ᱠᱮᱫ, ᱟᱵᱚ ᱢᱟᱱᱣᱟ ᱠᱚᱭ ᱥᱤᱨᱡᱟᱹᱣ ᱠᱮᱫ ᱵᱚᱱ, ᱩᱱᱤ ᱥᱟᱢᱟᱝ ᱨᱮ ᱪᱮᱫ ᱞᱮᱠᱟᱛᱮ ᱛᱤᱨᱮᱵᱚᱱ ᱛᱤᱸᱜᱩᱱ ᱠᱷᱟᱡ, ᱪᱮᱫ ᱞᱮᱠᱟᱛᱮ ᱟᱵᱚᱣᱟᱜ ᱵᱤᱪᱟᱹᱨ ᱫᱚ ᱦᱩᱭᱩᱜᱼᱟ? ᱟᱨ ᱚᱱᱟ ᱵᱤᱪᱟᱹᱨ ᱦᱩᱭᱩᱜ ᱠᱷᱟᱡ ᱪᱮᱫ ᱟᱵᱚ ᱫᱚᱵᱚᱱ ᱛᱤᱸᱜᱩ ᱫᱟᱲᱮᱭᱟᱜ ᱜᱮᱭᱟ? ᱫᱮᱞᱟ ᱵᱚᱱ ᱯᱟᱲᱦᱟᱣ ᱠᱟᱜ ᱞᱮᱜᱮ᱾ ᱠᱚᱨᱤᱱᱛᱷ ᱠᱚ ᱞᱟᱹᱜᱤᱫ ᱫᱚᱥᱟᱨ ᱪᱤᱴᱷᱤ, ᱚᱱᱟ ᱨᱮᱭᱟᱜ 5 ᱦᱟᱹᱴᱤᱧ ᱟᱨ ᱚᱱᱟ ᱨᱮᱭᱟᱜ 10 ᱠᱟᱹᱞᱤ᱾ ᱱᱚᱰᱮ ᱱᱚᱝᱠᱟᱭ ᱢᱮᱱᱫᱟ, ᱮᱱᱛᱮ ᱢᱟᱹᱥᱤᱭᱟᱜ ᱵᱤᱪᱟᱹᱨ ᱫᱩᱲᱩᱵᱟᱜ ᱥᱟᱢᱟᱝ ᱨᱮ ᱟᱵᱚ ᱥᱟᱱᱟᱢ ᱠᱚᱣᱟᱜ ᱡᱚᱛᱚᱣᱟᱜ ᱫᱚ ᱥᱚᱫᱚᱨᱚᱜᱼᱟ᱾ ᱡᱮᱢᱚᱱ ᱟᱵᱚ ᱢᱤᱢᱤᱫ ᱠᱚ ᱱᱚᱣᱟ ᱦᱚᱲᱢᱚ ᱨᱮ ᱛᱟᱦᱮᱸ ᱠᱟᱛᱮ ᱚᱠᱟ ᱵᱚᱱ ᱠᱟᱹᱢᱤ ᱟᱠᱟᱫ, ᱵᱟᱝ ᱫᱚ ᱵᱩᱜᱤ ᱟᱨ ᱵᱟᱝ ᱫᱚ ᱵᱟᱹᱲᱤᱡ, ᱚᱱᱟ ᱞᱮᱠᱟᱜᱮ ᱠᱩᱲᱟᱹᱭ ᱵᱚᱱ ᱧᱟᱢᱟ᱾ ᱢᱤᱫ ᱫᱤᱱ ᱦᱤᱞᱳᱜ ᱟᱵᱚ ᱥᱟᱱᱟᱢ ᱦᱚᱲ ᱜᱮ ᱢᱟᱹᱥᱤ ᱥᱟᱢᱟᱝ ᱨᱮ ᱛᱤᱸᱜᱩ ᱦᱩᱭᱩᱜ ᱛᱟᱵᱚᱱᱟ᱾ ᱟᱨ ᱚᱸᱰᱮ ᱡᱩᱫᱤ ᱵᱩᱜᱤ ᱵᱚᱱ ᱠᱟᱹᱢᱤ ᱟᱠᱟᱫ ᱠᱷᱟᱡ, ᱛᱚᱵᱮ ᱚᱱᱟ ᱞᱮᱠᱟᱛᱮ ᱵᱤᱪᱟᱹᱨ ᱦᱩᱭᱩᱜᱼᱟ᱾ ᱡᱩᱫᱤ ᱵᱟᱹᱲᱤᱡᱟᱜ ᱵᱚᱱ ᱠᱟᱹᱢᱤ ᱟᱠᱟᱫ ᱠᱷᱟᱡ, ᱚᱱᱟ ᱞᱮᱠᱟᱜᱮ ᱵᱤᱪᱟᱹᱨ ᱦᱩᱭᱩᱜᱼᱟ᱾ ᱛᱤᱦᱤᱧ ᱫᱚ ᱪᱮᱫ ᱨᱮᱵᱚᱱ ᱵᱷᱚᱨᱥᱟᱣ ᱠᱟᱱᱟ? ᱟᱵᱚ ᱡᱟᱦᱟᱸᱭ ᱫᱚ ᱟᱵᱚ ᱠᱚ ᱛᱟᱞᱟᱨᱮ ᱟᱵᱚᱨᱮᱱ ᱡᱮᱱ ᱡᱤ ᱠᱚ ᱢᱮᱱᱟᱜ ᱠᱚᱣᱟ, ᱩᱱᱠᱩ ᱪᱮᱫ ᱨᱮᱠᱚ ᱯᱟᱹᱛᱭᱟᱹᱣ ᱠᱟᱱᱟ? ᱟᱹᱰᱤ ᱩᱛᱟᱹᱨ ᱡᱤᱱᱤᱥ ᱟᱯᱱᱟᱨ ᱠᱩᱥᱤ ᱞᱮᱠᱟᱛᱮ ᱯᱟᱥᱮ ᱥᱠᱨᱤᱱ ᱨᱮᱫᱚ ᱵᱟᱵᱚᱱ ᱟᱹᱜᱩᱭᱮᱫᱟ, ᱢᱮᱱᱠᱷᱟᱱ ᱤᱥᱥᱚᱨᱮ ᱵᱟᱰᱟᱭᱟ ᱚᱠᱟᱴᱟᱜ ᱥᱤᱠᱨᱮᱴ ᱨᱮ, ᱩᱠᱩ ᱨᱮ ᱡᱟᱦᱟᱱᱟᱜ ᱦᱩᱭᱩᱜ ᱠᱟᱱ, ᱚᱱᱟ ᱨᱮᱭᱟᱜ ᱤᱥᱥᱚᱨ ᱦᱤᱥᱟᱹᱵᱮ ᱦᱟᱛᱟᱣᱟ᱾ ᱢᱤᱫ ᱫᱤᱱ ᱦᱤᱞᱳᱜ ᱱᱚᱣᱟ ᱠᱩᱠᱞᱤ ᱟᱵᱚ ᱥᱟᱢᱟᱝ ᱨᱮ ᱦᱤᱡᱩᱜᱼᱟ, ᱟᱢ ᱫᱚ ᱟᱢᱟᱜ ᱥᱚᱢᱚᱭ ᱫᱚ ᱚᱠᱟᱨᱮᱢ ᱞᱟᱜᱟᱣ ᱞᱮᱫᱟ? ᱟᱢ ᱫᱚ ᱟᱢᱟᱜ ᱚᱠᱟᱴᱟᱜ ᱴᱮᱞᱮᱱᱴ ᱛᱟᱦᱮᱸ ᱠᱟᱱ ᱛᱟᱢ, ᱯᱨᱚᱛᱤᱵᱷᱟ ᱛᱟᱦᱮᱸ ᱠᱟᱱ ᱛᱟᱢ, ᱚᱱᱟ ᱫᱚ ᱪᱮᱫ ᱞᱟᱹᱜᱤᱫ ᱛᱮᱢ ᱵᱮᱣᱦᱟᱨ ᱞᱮᱫᱟ? ᱟᱢ ᱫᱚ ᱟᱢᱟᱜ ᱡᱤᱭᱚᱱ ᱫᱚ ᱪᱮᱫ ᱞᱟᱹᱜᱤᱫ ᱛᱮᱢ ᱡᱤᱭᱚᱱᱮᱢ ᱠᱷᱮᱢᱟᱣ ᱞᱮᱫᱟ? ᱛᱮᱦᱮᱧ ᱡᱮᱱ ᱡᱤ ᱠᱚᱣᱟᱜ ᱟᱹᱰᱤ ᱢᱟᱨᱟᱝ ᱢᱤᱫᱴᱮᱡ ᱪᱩᱱᱚᱣᱛᱤ ᱢᱮᱱᱟᱜᱼᱟ᱾ ᱛᱮᱦᱮᱧ ᱟᱹᱰᱤ ᱩᱛᱟᱹᱨ ᱡᱩᱣᱟᱹᱱ ᱠᱚ ᱟᱹᱰᱤ ᱩᱛᱟᱹᱨ ᱥᱚᱢᱚᱭ, ᱟᱭᱢᱟ ᱜᱷᱚᱱᱴᱟ ᱨᱤᱞᱥ ᱧᱮᱞ ᱨᱮᱠᱚ ᱯᱟᱨᱚᱢᱮᱫ ᱠᱟᱱᱟ, ᱜᱮᱢᱥ ᱜᱟᱛᱮ ᱨᱮᱠᱚ ᱯᱟᱨᱚᱢᱮᱫ ᱠᱟᱱᱟ, ᱵᱮᱠᱟᱨ ᱨᱮᱭᱟᱜ, ᱟᱹᱣᱲᱤᱭᱟᱜ ᱨᱮ ᱚᱱᱠᱟ ᱢᱳᱵᱟᱭᱤᱞ ᱫᱚ ᱢᱤᱫ ᱛᱟᱞᱟ ᱚᱱᱠᱟ ᱥᱠᱨᱚᱞ ᱵᱟᱲᱟᱭᱟᱠᱚ, ᱞᱟᱦᱟ ᱵᱟᱲᱟᱭᱟᱠᱚ ᱟᱨ ᱠᱚ ᱧᱮᱞᱟ᱾ ᱢᱮᱱᱠᱷᱟᱱ ᱤᱥᱥᱚᱨ ᱛᱤᱦᱤᱧ ᱱᱚᱣᱟᱭ ᱠᱩᱠᱞᱤ ᱠᱟᱱᱟ, ᱟᱢ ᱫᱚ ᱤᱧᱟᱹᱜ ᱨᱟᱡᱽ ᱞᱟᱹᱜᱤᱫ ᱛᱮ ᱪᱮᱫ ᱮᱢ ᱪᱤᱠᱟ ᱠᱮᱫᱟ? ᱪᱮᱫ ᱮᱢ ᱪᱤᱠᱟ ᱠᱮᱫᱟ? ᱤᱥᱥᱚᱨᱟᱜ ᱨᱟᱡᱽ ᱞᱟᱹᱜᱤᱫ ᱛᱮ ᱪᱮᱫ ᱮᱢ ᱪᱤᱠᱟ ᱠᱮᱫᱟ? ᱵᱟᱨᱭᱟ ᱡᱩᱣᱟᱹᱱ ᱠᱤᱱ ᱛᱟᱦᱮᱸ ᱠᱟᱱᱟ᱾ ᱚᱱᱟᱨᱮ ᱯᱟᱹᱦᱤᱞ ᱡᱩᱣᱟᱹᱱ ᱫᱚ ᱫᱤᱱᱟᱹᱢ ᱦᱤᱞᱳᱜ ᱩᱱᱤ ᱫᱚ, ᱡᱟᱦᱟᱸ ᱛᱤᱨᱮᱜᱮ ᱢᱚᱠᱟᱧ ᱧᱟᱢ, ᱢᱳᱵᱟᱭᱤᱞᱤᱧ ᱧᱮᱞᱟ, ᱚᱱᱟᱭ ᱠᱚᱭᱚᱜ ᱠᱟᱜ, ᱪᱮᱫ ᱠᱚᱪᱚᱧ ᱧᱮᱞᱟ, ᱯᱩᱨᱟᱹ ᱥᱚᱢᱚᱭ ᱩᱱᱤ ᱫᱚ ᱚᱱᱟ ᱥᱚᱢᱚᱭᱮ ᱮᱢᱚᱜᱼᱟ᱾ ᱢᱮᱛᱟᱜ ᱢᱮ, ᱵᱟᱱᱟᱨ ᱡᱩᱣᱟᱹᱱ ᱴᱷᱮᱡ ᱫᱤᱱᱟᱹᱢ ᱦᱤᱞᱳᱜ 3 ᱜᱷᱚᱱᱴᱟ, 3 ᱜᱷᱚᱱᱴᱟ ᱜᱮ ᱚᱱᱠᱟᱱ ᱥᱚᱢᱚᱭ, ᱚᱠᱟᱴᱟᱜ ᱠᱷᱟᱹᱞᱤ ᱥᱚᱢᱚᱭ ᱠᱟᱱ, ᱚᱱᱟ ᱛᱟᱦᱮᱸ ᱠᱟᱱᱟ᱾ ᱟᱫᱚ ᱯᱟᱹᱦᱤᱞ ᱡᱩᱣᱟᱹᱱ ᱫᱚ ᱪᱮᱫ ᱪᱤᱠᱟᱹᱭᱮᱫᱟᱭ? ᱯᱩᱨᱟᱹ ᱥᱚᱢᱚᱭ, 3 ᱜᱷᱚᱱᱴᱟ ᱯᱩᱨᱟᱹ ᱥᱚᱢᱚᱭ ᱩᱱᱤ ᱫᱚ ᱢᱳᱵᱟᱭᱤᱞᱮ ᱧᱮᱞᱟ, ᱟᱨ ᱦᱟᱱᱟ ᱧᱮᱞᱟ, ᱱᱚᱣᱟ ᱧᱮᱞᱟ, ᱟᱹᱰᱤ ᱩᱛᱟᱹᱨ ᱡᱤᱱᱤᱥ ᱧᱮᱞᱟ᱾ ᱢᱮᱱᱠᱷᱟᱱ ᱫᱚᱥᱟᱨᱤᱡ ᱡᱩᱣᱟᱹᱱ ᱫᱚ ᱪᱮᱫ ᱪᱤᱠᱟᱹ ᱠᱮᱫᱟᱭ? ᱚᱠᱟᱴᱟᱜ 3 ᱜᱷᱚᱱᱴᱮ, 3 ᱜᱷᱚᱱᱴᱟᱭ ᱧᱟᱢ ᱞᱮᱫᱟ, ᱩᱱᱤ ᱫᱚ ᱚᱱᱟ 3 ᱜᱷᱚᱱᱴᱟ ᱨᱮᱭᱟᱜ ᱦᱤᱥᱟᱹᱵ ᱠᱤᱛᱟᱹᱵᱮ ᱞᱟᱜᱟᱣ ᱠᱮᱫᱟ᱾ ᱴᱷᱤᱠ ᱜᱮᱭᱟ, ᱩᱱᱟᱹᱜ ᱥᱚᱢᱚᱭ ᱫᱚ ᱵᱟᱭᱵᱮᱞᱤᱧ ᱯᱟᱲᱦᱟᱣᱟ᱾ ᱵᱟᱭᱵᱮᱞ ᱯᱟᱲᱦᱟᱜ ᱮ ᱞᱟᱜᱟᱣ ᱮᱱᱟ᱾ ᱤᱱᱟᱹ ᱠᱟᱛᱮ ᱫᱤᱱᱟᱹᱢ ᱦᱤᱞᱳᱜ ᱢᱤᱫᱴᱮᱡ ᱚᱫᱷᱭᱟᱭ, ᱪᱮᱯᱴᱟᱨ, ᱢᱤᱫᱴᱮᱡ ᱦᱟᱹᱴᱤᱧ, ᱡᱮᱥᱮ ᱢᱟᱛᱷᱟᱭ ᱢᱚᱬᱮ ᱦᱟᱹᱴᱤᱧ, ᱯᱩᱨᱟᱹ ᱢᱚᱬᱮ ᱦᱟᱹᱴᱤᱧ ᱢᱤᱫ ᱫᱤᱱ ᱦᱤᱞᱳᱜ ᱫᱚ ᱯᱟᱲᱦᱟᱣᱟ᱾ ᱚᱱᱠᱟ ᱞᱮᱠᱟᱛᱮ, ᱡᱟᱣ ᱦᱤᱞᱳᱜ ᱚᱱᱠᱟᱭ ᱯᱟᱲᱦᱟᱣ ᱤᱫᱤ ᱠᱮᱫᱟ᱾ ᱢᱚᱬᱮ ᱚᱫᱷᱭᱟᱭ ᱯᱟᱲᱦᱟᱣ ᱠᱮᱫᱟ, ᱤᱱᱟᱹ ᱠᱟᱛᱮ ᱛᱩᱨᱩᱭ ᱦᱟᱹᱴᱤᱧ ᱮ ᱯᱟᱲᱦᱟᱣ ᱠᱮᱫᱟ᱾ ᱛᱮᱥᱟᱨ ᱦᱤᱞᱳᱜ ᱫᱚ ᱟᱨᱦᱚᱸ ᱮᱭᱟᱭ ᱦᱟᱹᱴᱤᱧ ᱮ ᱯᱟᱲᱦᱟᱣ ᱠᱮᱫᱟ᱾ ᱚᱱᱠᱟ ᱞᱮᱠᱟᱛᱮ ᱩᱱᱤ ᱫᱚ ᱥᱚᱢᱚᱭ ᱩᱰᱩᱠ ᱠᱮᱫᱟᱭ᱾ ᱟᱨ ᱚᱱᱟ 3 ᱜᱷᱚᱱᱴᱟ ᱨᱮᱭᱟᱜ ᱥᱚᱢᱚᱭ ᱨᱮ ᱱᱩᱭ ᱫᱚᱥᱟᱨᱤᱡ ᱡᱩᱣᱟᱹᱱ ᱫᱚ ᱪᱮᱫ ᱪᱤᱠᱟᱹ ᱠᱮᱫᱟᱭ? ᱛᱷᱚᱲᱟ ᱜᱟᱱ ᱥᱚᱢᱚᱭ ᱩᱰᱩᱠ ᱠᱮᱫᱟᱭ ᱜᱤᱫᱽᱨᱟᱹ ᱠᱚ ᱯᱟᱲᱦᱟᱣ ᱠᱚ ᱞᱟᱹᱜᱤᱫ᱾ ᱡᱟᱦᱟᱸᱭ ᱜᱤᱫᱽᱨᱟᱹ ᱵᱟᱠᱚ ᱵᱩᱡᱷᱟᱹᱣᱮᱫ ᱠᱟᱱ ᱠᱷᱟᱡ, ᱩᱱᱠᱩᱭ ᱫᱩᱲᱩᱵ ᱠᱟᱠᱚᱣᱟᱭ, ᱤᱱᱟᱹ ᱠᱟᱛᱮ ᱯᱟᱲᱦᱟᱣ ᱠᱚᱣᱟᱭ, ᱜᱚᱲᱚ ᱠᱚᱣᱟᱭ᱾ ᱟᱨ 3 ᱜᱷᱚᱱᱴᱟ ᱚᱠᱟᱴᱟᱜ ᱥᱚᱢᱚᱭ ᱛᱟᱦᱮᱸ ᱠᱟᱱ, ᱚᱱᱟᱨᱮ ᱫᱚᱥᱟᱨᱤᱡ ᱡᱩᱣᱟᱹᱱ ᱫᱚ ᱪᱮᱫ ᱪᱤᱠᱟᱹᱭᱮᱫᱟ? ᱡᱮ ᱯᱟᱥᱴᱚᱨᱮ ᱠᱩᱞᱤ ᱠᱮᱫᱮᱭᱟ ᱡᱮ, "ᱤᱧ ᱞᱟᱹᱜᱤᱫ ᱡᱟᱦᱟᱱᱟᱜ ᱥᱮᱵᱟ ᱢᱮᱱᱟᱜ ᱠᱷᱟᱡ ᱞᱟᱹᱭᱟᱹᱧ ᱢᱮ᱾" ᱟᱨ ᱢᱟᱱᱰᱮᱨ ᱨᱮᱭᱟᱜ ᱥᱮᱵᱟ ᱨᱮᱭᱟᱜ ᱠᱟᱹᱢᱤ ᱨᱮᱦᱚᱸ ᱩᱱᱤ ᱛᱷᱚᱲᱟ ᱥᱚᱢᱚᱭ ᱫᱚ ᱚᱸᱰᱮ ᱦᱚᱸ ᱮᱢ ᱮᱱᱟ᱾ ᱥᱚᱢᱚᱭ ᱯᱟᱨᱚᱢ ᱤᱫᱤᱭᱮᱱᱟ, 5 ᱵᱚᱪᱷᱚᱨ ᱛᱟᱭᱚᱢ ᱵᱟᱱᱟ ᱦᱚᱲᱟᱜ ᱡᱤᱭᱚᱱ, ᱵᱟᱱᱟᱨ ᱡᱩᱣᱟᱹᱱᱟᱜ ᱡᱤᱭᱚᱱ ᱫᱚ ᱵᱤᱞᱠᱩᱞ ᱡᱩᱫᱟᱹ ᱜᱮ ᱛᱟᱦᱮᱸ ᱠᱟᱱᱟ᱾ ᱟᱨ ᱵᱚᱱ ᱵᱩᱡᱷᱟᱹᱣᱮᱫ ᱠᱟᱱ ᱜᱮᱭᱟ ᱡᱮ ᱚᱠᱚᱭᱴᱟᱜ ᱡᱩᱣᱟᱹᱱ ᱨᱮᱭᱟᱜ ᱡᱤᱭᱚᱱ ᱫᱚ ᱢᱚᱡᱽ ᱛᱟᱦᱮᱸ ᱠᱟᱱᱟ ᱥᱮ ᱦᱚᱲ ᱩᱱᱤᱭᱟᱜ ᱡᱤᱭᱚᱱ ᱛᱮᱠᱚ ᱞᱟᱦᱟ ᱞᱮᱱᱟ ᱥᱮᱠᱚ ᱵᱟᱰᱟᱭ ᱧᱟᱢ ᱠᱮᱫᱟ ᱥᱟᱹᱨᱤ ᱥᱟᱹᱨᱤ ᱱᱩᱭ ᱫᱚ ᱟᱹᱰᱤ ᱢᱚᱡᱽ ᱡᱩᱣᱟᱹᱱ ᱠᱟᱱᱟᱭ, ᱫᱚᱥᱟᱨᱤᱡ ᱡᱩᱣᱟᱹᱱ᱾ ᱛᱮᱥᱟᱨᱟᱜ ᱠᱟᱛᱷᱟ ᱱᱚᱰᱮ ᱠᱷᱚᱡ ᱵᱚᱱ ᱯᱟᱲᱦᱟᱣ ᱧᱟᱢ ᱮᱫᱟ ᱡᱮ ᱥᱟᱹᱨᱤᱭᱟᱜ ᱠᱟᱛᱷᱟ ᱢᱚᱡᱽ ᱛᱮ ᱴᱷᱤᱠ ᱴᱷᱤᱠ ᱞᱮᱠᱟᱛᱮ ᱠᱟᱹᱢᱤ ᱨᱮ ᱞᱟᱜᱟᱣ ᱢᱮ᱾ ᱴᱷᱤᱠ ᱞᱮᱠᱟᱛᱮ ᱠᱟᱹᱢᱤ ᱨᱮ ᱞᱟᱜᱟᱣ, ᱤᱥᱚᱨᱟᱜ ᱠᱟᱛᱷᱟ, ᱤᱥᱚᱨᱟᱜ ᱥᱟᱹᱨᱤᱭᱟᱜ ᱠᱟᱛᱷᱟ ᱴᱷᱤᱠ ᱞᱮᱠᱟᱛᱮ ᱠᱟᱹᱢᱤ ᱨᱮ ᱞᱟᱜᱟᱣ, ᱚᱱᱟ ᱨᱮᱭᱟᱜ ᱢᱟᱱᱮ ᱪᱮᱫ ᱠᱟᱱᱟ? ᱤᱥᱚᱨᱟᱜ ᱠᱟᱛᱷᱟ ᱥᱩᱦᱤ ᱞᱮᱠᱟᱛᱮ ᱵᱩᱡᱷᱟᱹᱣ ᱟᱹᱰᱤ ᱡᱟᱹᱨᱩᱲ ᱜᱮᱭᱟ᱾ ᱤᱥᱚᱨᱟᱜ ᱠᱟᱛᱷᱟ ᱨᱮᱭᱟᱜ ᱥᱩᱦᱤ ᱢᱚᱛᱞᱚᱵ ᱩᱰᱩᱠ ᱟᱹᱰᱤ ᱡᱟᱹᱨᱩᱲ ᱜᱮᱭᱟ᱾ ᱟᱨ ᱤᱥᱚᱨᱟᱜ ᱠᱟᱛᱷᱟ ᱥᱟᱹᱦᱤ ᱞᱮᱠᱟᱛᱮ ᱦᱚᱲ ᱪᱮᱫ ᱟᱠᱚ, ᱚᱱᱟ ᱟᱹᱰᱤ ᱡᱟᱹᱨᱩᱲ ᱜᱮᱭᱟ᱾ ᱛᱤᱦᱤᱧ ᱤᱱᱴᱟᱨᱱᱮᱴ ᱨᱮ ᱦᱟᱡᱟᱨᱚ, ᱟᱭᱢᱟ ᱦᱟᱡᱟᱨ ᱚᱱᱠᱟᱱᱟᱜ ᱥᱟᱸᱫᱮᱥ ᱟᱵᱮᱞᱮᱵᱚᱞ ᱜᱮᱭᱟ, ᱩᱯᱞᱚᱵᱫᱷ ᱜᱮᱭᱟ᱾ ᱢᱮᱱᱠᱷᱟᱱ ᱥᱟᱱᱟᱢ ᱥᱟᱸᱫᱮᱥ ᱵᱟᱭᱵᱚᱞ ᱞᱮᱠᱟ ᱫᱷᱟᱨᱟ ᱛᱮᱫᱚ ᱵᱟᱹᱱᱩᱜᱼᱟ᱾ ᱟᱨ ᱚᱱᱟ ᱤᱭᱟᱹᱛᱮ ᱡᱩᱣᱟᱹᱱ ᱠᱚ ᱟᱹᱰᱤ ᱟᱣᱥᱟᱱᱤ ᱛᱮ ᱠᱚ ᱵᱩᱞᱟᱹᱜ ᱠᱟᱱᱟ᱾ ᱟᱨ ᱥᱟᱹᱨᱤᱭᱟᱜ ᱥᱤᱠᱷᱱᱟᱹᱛ ᱠᱷᱚᱡ ᱠᱚ ᱮᱲᱟᱝᱚᱜ ᱠᱟᱱᱟ᱾ ᱟᱹᱰᱤ ᱩᱛᱟᱹᱨ ᱡᱩᱣᱟᱹᱱ ᱮᱠᱮᱱ ᱵᱟᱭᱵᱮᱞ ᱨᱮᱱᱟᱜ ᱤᱱᱯᱷᱚᱨᱢᱮᱥᱚᱱ ᱠᱚ ᱧᱟᱢ ᱮᱫᱟ, ᱡᱟᱱᱠᱟᱨᱤ, ᱱᱚᱞᱮᱡᱽ, ᱮᱠᱮᱱ ᱤᱱᱟᱹ ᱢᱚᱛᱚ ᱠᱚ ᱧᱟᱢ ᱮᱫᱟ᱾ ᱢᱮᱱᱠᱷᱟᱱ ᱛᱤᱦᱤᱧᱟᱜ ᱚᱠᱟᱴᱟᱜ ᱥᱟᱱᱟᱢ ᱠᱷᱚᱡ ᱵᱟᱹᱲᱛᱤ ᱟᱹᱰᱤ ᱡᱟᱹᱨᱩᱲ, ᱵᱟᱰᱟᱭ ᱟᱹᱰᱤ ᱡᱟᱹᱨᱩᱲᱟ, ᱪᱮᱫ ᱟᱹᱰᱤ ᱢᱟᱨᱟᱝ ᱥᱚᱢᱚᱥᱭᱟ ᱠᱟᱱᱟ᱾ ᱛᱤᱦᱤᱧ ᱟᱹᱰᱤ ᱩᱛᱟᱹᱨ ᱦᱚᱲ ᱠᱟᱹᱴᱤᱡ ᱠᱟᱹᱴᱤᱡ ᱚᱠᱟᱴᱟᱜ ᱨᱤᱞᱥ ᱢᱮᱱᱟᱜᱼᱟ ᱥᱮ ᱠᱞᱤᱯᱥ ᱢᱮᱱᱟᱜᱼᱟ, ᱚᱱᱟ ᱧᱮᱞ ᱠᱟᱛᱮ ᱱᱚᱣᱟ ᱠᱚ ᱦᱩᱫᱤᱥ ᱫᱟ, "ᱤᱧ ᱫᱚ ᱵᱟᱭᱵᱮᱞᱤᱧ ᱪᱮᱫ ᱠᱮᱫᱟ᱾" ᱟᱢ ᱛᱮ ᱦᱩᱫᱤᱥ ᱢᱮ, 1 ᱢᱤᱱᱤᱴ ᱦᱚᱸ ᱵᱟᱝ, ᱮᱠᱮᱱ 30 ᱥᱮᱠᱮᱱᱰ ᱨᱮᱭᱟᱜ ᱨᱤᱞᱥ ᱨᱮ, 30 ᱥᱮᱠᱮᱱᱰ ᱨᱮᱭᱟᱜ ᱵᱷᱤᱰᱤᱭᱳ ᱨᱮ ᱪᱮᱫ ᱵᱟᱭᱵᱮᱞ ᱨᱮᱱᱟᱜ ᱠᱷᱟᱹᱱᱫᱽᱨᱤᱝ ᱠᱟᱛᱷᱟ ᱪᱮᱫ ᱟᱵᱚ ᱫᱚ ᱚᱱᱟ ᱨᱮᱭᱟᱜ ᱥᱤᱠᱷᱱᱟᱹᱛ ᱵᱚᱱ ᱧᱟᱢ ᱫᱟᱲᱮᱭᱟᱜᱼᱟ? ᱥᱚᱢᱵᱷᱚᱵ ᱜᱮ ᱵᱟᱹᱱᱩᱜᱼᱟ᱾ 30 ᱥᱮᱠᱮᱱᱰ ᱨᱮᱱᱟᱜ ᱥᱤᱠᱷᱱᱟᱹᱛ, ᱵᱟᱭᱵᱮᱞ ᱨᱮᱱᱟᱜ ᱥᱤᱠᱷᱱᱟᱹᱛ ᱫᱚ, ᱵᱟᱭᱵᱮᱞ ᱨᱮᱱᱟᱜ ᱚᱠᱟᱴᱟᱜ ᱫᱩᱲᱩᱵ ᱴᱷᱤᱠ ᱠᱟᱛᱮ ᱪᱤᱪᱤᱫᱟ, ᱚᱱᱟ ᱥᱚᱸᱜᱮ ᱫᱚ ᱵᱟᱝᱜᱮ ᱡᱩᱨᱤᱭᱟ᱾ ᱯᱨᱚᱵᱷᱩ ᱡᱤᱥᱩ ᱢᱟᱥᱤᱭᱟᱜ ᱩᱫᱟᱦᱚᱨᱚᱱ ᱵᱚᱱ ᱧᱮᱞ ᱫᱟᱲᱮᱭᱟᱜᱼᱟ᱾ ᱛᱤᱨᱮ ᱥᱚᱭᱛᱟᱱ ᱫᱚ ᱦᱟᱦᱟᱝᱠᱟᱨ ᱡᱟᱭᱜᱟ ᱨᱮ, ᱵᱤᱨ ᱨᱮ ᱡᱤᱥᱩᱭᱮ ᱵᱤᱰᱟᱹᱣ ᱠᱮᱫᱮ, ᱢᱟᱛᱷᱟᱭ ᱚᱞ ᱠᱟᱫ ᱵᱷᱟᱹᱜᱤ ᱥᱚᱢᱵᱟᱫ, ᱚᱱᱟ ᱨᱮᱭᱟᱜ 4 ᱦᱟᱹᱴᱤᱧ ᱨᱮᱵᱚᱱ ᱯᱟᱲᱦᱟᱣ ᱮᱫᱟ ᱚᱱᱟ ᱜᱷᱚᱴᱚᱱᱟ᱾ ᱩᱱᱨᱮ ᱥᱚᱭᱛᱟᱱ ᱦᱚᱸ ᱵᱟᱭᱵᱮᱞ ᱨᱮᱱᱟᱜ ᱠᱟᱛᱷᱟᱭᱮ ᱞᱟᱲᱪᱟᱲ ᱞᱮᱫᱟ᱾ ᱵᱟᱭᱵᱮᱞ ᱨᱮᱱᱟᱜ ᱡᱤᱱᱤᱥᱮ ᱨᱚᱲ ᱞᱮᱫᱟ᱾ ᱢᱮᱱᱠᱷᱟᱱ ᱡᱤᱥᱩ ᱫᱚ ᱤᱥᱥᱚᱨᱟᱜ ᱠᱟᱛᱷᱟ ᱨᱮᱭᱟᱜ ᱥᱩᱦᱤ ᱢᱚᱛᱞᱚᱵᱮ ᱞᱟᱹᱭ ᱠᱮᱫᱟ᱾ ᱟᱨ ᱚᱱᱟ ᱤᱭᱟᱹᱛᱮ ᱟᱹᱰᱤ ᱡᱟᱹᱨᱩᱲ ᱜᱮᱭᱟ, ᱠᱟᱛᱷᱟ ᱫᱚ ᱥᱟᱹᱦᱤ ᱞᱮᱠᱟᱛᱮ ᱵᱩᱡᱷᱟᱹᱣ ᱟᱹᱰᱤ ᱡᱟᱹᱨᱩᱲ ᱜᱮᱭᱟ᱾ ᱛᱮᱦᱮᱧᱟᱜ ᱱᱚᱣᱟ ᱦᱩᱰᱤᱧ ᱠᱟᱛᱷᱟ ᱛᱮ ᱟᱵᱚ ᱡᱟᱦᱟᱸᱭ ᱡᱮᱱ ᱡᱤ ᱵᱚᱱ ᱧᱮᱞᱮᱫ ᱠᱚ, ᱩᱱᱠᱩ ᱞᱟᱹᱜᱤᱫ ᱟᱹᱰᱤ ᱢᱚᱦᱚᱛᱯᱩᱨᱱ, ᱟᱹᱰᱤ ᱡᱟᱹᱨᱩᱲ ᱟᱱᱟᱜ ᱥᱤᱠᱷᱱᱟᱹᱛ ᱱᱚᱰᱮ ᱢᱮᱱᱟᱜᱼᱟ᱾ ᱯᱟᱹᱦᱤᱞ ᱡᱤᱱᱤᱥ ᱫᱤᱥᱟᱹ ᱦᱩᱭᱩᱜᱼᱟ, ᱵᱷᱟᱭᱨᱟᱞ ᱫᱚ ᱟᱞᱚᱢ ᱵᱮᱱᱟᱜᱼᱟ, ᱯᱷᱮᱛᱷᱯᱷᱩᱞ ᱵᱮᱱᱟᱜ ᱢᱮ᱾ ᱫᱩᱱᱤᱭᱟᱹ ᱱᱚᱣᱟᱭ ᱢᱮᱱᱫᱟ, ᱱᱚᱣᱟ ᱫᱷᱟᱹᱨᱛᱤ ᱫᱚ ᱱᱚᱣᱟᱭ ᱢᱮᱛᱟᱢ ᱠᱟᱱᱟ, ᱟᱨᱮ ᱡᱟᱦᱟᱱᱟᱜ ᱜᱮ ᱪᱤᱠᱟᱭ ᱢᱮ ᱟᱨ ᱠᱷᱩᱵ ᱟᱢ ᱫᱚ ᱟᱢᱟᱜ ᱧᱩᱛᱩᱢ ᱡᱮᱢᱚᱱ ᱦᱩᱭᱩᱜ ᱛᱟᱢ, ᱡᱟᱦᱟᱱᱟᱜ ᱜᱮ ᱪᱤᱠᱟᱭ ᱢᱮ᱾ ᱡᱤᱥᱩ ᱢᱟᱹᱥᱤ ᱪᱮᱫ ᱢᱮᱱᱫᱟᱭ? ᱯᱟᱹᱛᱭᱟᱹᱨᱤᱡ ᱵᱮᱱᱟᱜ ᱢᱮ, ᱡᱟᱦᱟᱱᱟᱜ ᱜᱮ ᱫᱚ ᱟᱞᱚᱢ ᱪᱤᱠᱟᱭᱟ᱾ ᱤᱧ ᱚᱠᱟᱴᱟᱜ ᱛᱮᱧ ᱠᱩᱥᱤᱭᱟᱜᱼᱟ, ᱚᱱᱠᱟᱱᱟᱜ ᱡᱤᱱᱤᱥ ᱪᱤᱠᱟᱭ ᱢᱮ᱾ ᱫᱚᱥᱟᱨ ᱡᱤᱱᱤᱥ, ᱤᱱᱯᱷᱚᱨᱢᱮᱥᱚᱱ ᱫᱚ ᱵᱟᱝ, ᱴᱨᱟᱱᱥᱯᱷᱚᱨᱢᱮᱥᱚᱱ ᱦᱩᱭᱩᱜ ᱡᱟᱹᱨᱩᱲ ᱠᱟᱱᱟ᱾ ᱮᱠᱮᱱ ᱥᱩᱪᱱᱟ ᱢᱚᱛᱚᱡ ᱫᱚᱦᱚ ᱠᱟᱛᱮ ᱯᱷᱟᱭᱫᱟ ᱵᱟᱹᱱᱩᱜᱼᱟ᱾ ᱡᱤᱭᱚᱱ ᱵᱚᱫᱚᱞᱚᱜ ᱟᱹᱰᱤ ᱡᱟᱹᱨᱩᱲ ᱜᱮᱭᱟ, ᱞᱟᱦᱟᱱᱛᱤ ᱫᱚ ᱟᱹᱰᱤ ᱡᱟᱹᱨᱩᱲ ᱜᱮ ᱛᱟᱵᱚᱱᱟ᱾ ᱛᱤᱦᱤᱧ ᱤᱱᱯᱷᱚᱨᱢᱮᱥᱚᱱ ᱫᱚ ᱟᱹᱰᱤ ᱩᱛᱟᱹᱨ ᱢᱮᱱᱟᱜ ᱛᱟᱵᱚᱱᱟ, ᱡᱟᱱᱠᱟᱨᱤ ᱫᱚ ᱟᱹᱰᱤ ᱩᱛᱟᱹᱨ ᱢᱮᱱᱟᱜᱼᱟ, ᱢᱮᱱᱠᱷᱟᱱ ᱥᱚᱵᱷᱟᱣ, ᱠᱮᱨᱮᱠᱴᱟᱨ ᱫᱚ ᱮᱠᱮᱱ ᱤᱥᱥᱚᱨᱟᱜ ᱠᱟᱛᱷᱟ ᱜᱮ ᱵᱚᱫᱚᱞ ᱫᱟᱲᱮ ᱛᱟᱢᱟ᱾ ᱮᱠᱮᱱ ᱟᱸᱡᱚᱢ ᱢᱚᱛᱚ ᱫᱚ ᱵᱟᱝ, ᱚᱱᱟ ᱞᱮᱠᱟ ᱡᱤᱭᱚᱱ ᱠᱷᱮᱢᱟᱣ ᱪᱮᱫ ᱯᱮ᱾ ᱫᱮᱞᱟ, ᱮᱠᱮᱱ ᱟᱸᱡᱚᱢ ᱢᱚᱛᱚ ᱫᱚ ᱵᱟᱝ, ᱤᱥᱥᱚᱨᱟᱜ ᱠᱟᱛᱷᱟ ᱞᱮᱠᱟ ᱡᱤᱭᱚᱱ ᱠᱷᱮᱢᱟᱣ ᱡᱮᱢᱚᱱ ᱵᱚᱱ ᱪᱮᱫ᱾ ᱛᱮᱥᱟᱨᱟᱜ, ᱥᱠᱨᱤᱱ ᱴᱟᱭᱤᱢ ᱠᱷᱚᱡ ᱵᱟᱹᱲᱛᱤ ᱥᱠᱨᱤᱯᱪᱟᱨ ᱴᱟᱭᱤᱢ ᱦᱩᱭᱩᱜ ᱡᱟᱹᱨᱩᱲ ᱠᱟᱱᱟ᱾ ᱥᱠᱨᱤᱱ ᱢᱤᱫ ᱛᱟᱞᱟ ᱧᱮᱞ ᱨᱮ ᱚᱠᱟᱴᱟᱜ ᱥᱚᱢᱚᱭ ᱞᱟᱜᱟᱜ ᱠᱟᱱ, ᱚᱱᱟ ᱠᱷᱚᱡ ᱵᱟᱹᱲᱛᱤ ᱤᱥᱥᱚᱨᱟᱜ ᱠᱟᱛᱷᱟ ᱯᱟᱲᱦᱟᱣ ᱨᱮ ᱥᱚᱢᱚᱭ ᱵᱚᱱ ᱮᱢ᱾ ᱡᱩᱫᱤ ᱫᱤᱱᱟᱹᱢ ᱦᱤᱞᱳᱜ 3 ᱜᱷᱚᱱᱴᱟ ᱢᱳᱵᱟᱭᱤᱞ ᱨᱮᱢ ᱮᱢᱚᱜ ᱠᱟᱱ ᱠᱷᱟᱡ ᱟᱨ ᱮᱠᱮᱱ 5 ᱢᱤᱱᱤᱴ ᱵᱟᱭᱵᱮᱞ ᱮᱢ ᱯᱟᱲᱦᱟᱜ ᱠᱷᱟᱡ, ᱮᱠᱮᱱ 5 ᱢᱤᱱᱤᱴ ᱵᱟᱭᱵᱮᱞ ᱨᱮᱢ ᱯᱟᱲᱦᱟᱜ ᱠᱷᱟᱡ, ᱛᱚᱵᱮ ᱫᱚ ᱟᱛᱢᱤᱠ ᱵᱤᱠᱟᱥ, ᱥᱯᱤᱨᱤᱪᱩᱣᱟᱞ ᱰᱮᱵᱷᱞᱚᱯᱢᱮᱱᱴ ᱫᱚ ᱟᱞᱚᱢ ᱟᱥᱚᱜᱼᱟ᱾ ᱢᱩᱥᱠᱤᱞ ᱜᱮᱭᱟ᱾ ᱫᱤᱱᱟᱹᱢ ᱦᱤᱞᱳᱜ ᱠᱚᱢ ᱥᱮ ᱠᱚᱢ 20 ᱠᱷᱚᱡ 30 ᱢᱤᱱᱤᱴ, 20 to 30 minute ᱤᱥᱥᱚᱨᱟᱜ ᱠᱟᱛᱷᱟ ᱥᱟᱶᱛᱮ ᱥᱚᱢᱚᱭ ᱵᱤᱛᱟᱹᱣ ᱨᱮᱭᱟᱜ ᱢᱤᱫᱴᱮᱡ ᱞᱚᱠᱥ ᱫᱚᱦᱚᱭ ᱟᱹᱰᱤ ᱡᱟᱹᱨᱩᱲ ᱜᱮᱭᱟ᱾ ᱢᱤᱫᱴᱮᱡ ᱡᱩᱣᱟᱹᱱ ᱱᱚᱝᱠᱟᱱᱤᱡ ᱛᱟᱦᱮᱸ ᱠᱟᱱᱟ, ᱚᱠᱚᱭ ᱫᱚ ᱡᱟᱣ ᱦᱤᱞᱳᱜ ᱥᱮᱛᱟᱜ ᱨᱮ ᱵᱮᱨᱮᱫᱚᱜᱼᱟ, ᱤᱱᱟᱹ ᱠᱟᱛᱮ ᱥᱟᱱᱟᱢ ᱠᱷᱚᱡ ᱞᱟᱦᱟᱨᱮ ᱢᱳᱵᱟᱭᱤᱞ ᱮ ᱧᱮᱞᱟ, ᱚᱱᱟ ᱨᱮᱭᱟᱜ ᱞᱚᱠ ᱮ ᱚᱪᱚᱜᱟ, ᱤᱱᱟᱹ ᱠᱟᱛᱮ ᱧᱮᱞᱟ ᱱᱳᱴᱤᱯᱷᱤᱠᱮᱥᱚᱱᱥ ᱪᱮᱫ ᱪᱮᱫ ᱠᱚ ᱦᱮᱡ ᱠᱟᱱᱟ, ᱢᱮᱥᱮᱡᱮᱥ ᱪᱮᱫ ᱪᱮᱫ ᱠᱚ ᱦᱮᱡ ᱠᱟᱱᱟ, ᱤᱱᱥᱴᱟᱜᱨᱟᱢ ᱨᱮ ᱛᱩᱨᱟᱹᱱᱛ ᱮ ᱧᱮᱞᱟ, ᱤᱭᱩᱴᱤᱭᱩᱵ ᱨᱮ ᱛᱩᱨᱟᱹᱱᱛ ᱮ ᱧᱮᱞᱟ᱾ ᱢᱤᱫ ᱫᱤᱱ ᱦᱤᱞᱳᱜ ᱩᱱᱤ ᱨᱮᱱ ᱯᱟᱥᱴᱚᱨ ᱩᱱᱤᱭ ᱢᱮᱛᱟᱣ ᱫᱮᱭᱟ ᱟᱨᱮ ᱠᱩᱞᱤ ᱠᱮᱫᱮᱭᱟ, ᱡᱩᱫᱤ ᱡᱤᱥᱩ ᱢᱟᱹᱥᱤ ᱡᱟᱣ ᱦᱤᱞᱳᱜ ᱥᱮᱛᱟᱜ ᱨᱮ ᱟᱹᱰᱤ ᱨᱮ ᱟᱢᱮ ᱥᱟᱸᱫᱮᱥᱮ ᱠᱩᱞᱟᱢ ᱠᱷᱟᱱ, ᱛᱚᱵᱮ ᱫᱚ ᱪᱮᱫ ᱟᱢ ᱫᱚ ᱚᱱᱟ ᱫᱚ ᱡᱚᱛᱚ ᱠᱷᱚᱡ ᱯᱟᱹᱦᱤᱞ ᱯᱨᱚᱛᱷᱚᱢ ᱨᱮᱢ ᱯᱟᱲᱦᱟᱣ ᱠᱮᱭᱟ? ᱩᱱᱤ ᱡᱩᱣᱟᱹᱱ ᱫᱚ ᱢᱮᱱ ᱠᱮᱫᱟᱭ, "ᱦᱮᱸ᱾" ᱛᱚᱵᱮ ᱯᱟᱥᱴᱚᱨ ᱫᱚ ᱛᱷᱚᱲᱟ ᱜᱟᱱ ᱢᱩᱞᱩᱡ ᱢᱮᱱᱛᱮ ᱞᱟᱸᱫᱟ ᱧᱚᱜ ᱠᱮᱫᱟ ᱟᱨᱮ ᱢᱮᱛᱟ ᱫᱮᱭᱟ, "ᱚᱱᱟ ᱢᱟ ᱞᱟᱦᱟ ᱠᱷᱚᱡ ᱟᱢᱮ ᱠᱩᱞ ᱠᱟᱜ ᱢᱮ, ᱢᱮᱥᱮᱡᱽ ᱢᱟ ᱠᱩᱞ ᱠᱟᱜ ᱢᱮ, ᱟᱨ ᱚᱱᱟ ᱢᱮᱥᱮᱡᱽ ᱨᱮᱭᱟᱜ ᱧᱩᱛᱩᱢ ᱫᱚ ᱠᱟᱱᱟ ᱵᱟᱭᱵᱮᱞ᱾" ᱩᱱᱤ ᱡᱩᱣᱟᱹᱱ ᱮᱱ ᱦᱤᱞᱳᱜ ᱩᱱᱤᱭᱟᱜ ᱢᱮᱫ ᱡᱷᱤᱡ ᱮᱱ ᱛᱟᱭᱟ᱾ ᱩᱱᱤ ᱵᱟᱰᱟᱭ ᱧᱟᱢ ᱠᱮᱫᱟᱭ᱾ ᱮᱱ ᱦᱤᱞᱳᱜ ᱩᱱᱤ ᱫᱚ ᱢᱤᱫᱴᱮᱡ ᱜᱚᱴᱟ ᱠᱮᱫᱟᱭ ᱟᱭᱟᱜ ᱢᱚᱱᱮ ᱨᱮ, ᱡᱚᱛᱚ ᱠᱷᱚᱡ ᱯᱟᱹᱦᱤᱞ ᱯᱨᱚᱛᱷᱚᱢ ᱨᱮ ᱵᱟᱭᱵᱮᱞ ᱤᱧ ᱚᱴᱟᱜᱟ, ᱤᱱᱟᱹ ᱠᱟᱛᱮ ᱜᱮ ᱢᱳᱵᱟᱭᱤᱞ ᱫᱚᱧ ᱧᱮᱞᱟ᱾ ᱠᱩᱪ ᱢᱟᱦᱤᱱᱮ ᱵᱟᱫ, ᱛᱷᱚᱲᱟ ᱥᱚᱢᱚᱭ ᱵᱤᱛᱟᱹᱣ ᱮᱱᱟ, ᱩᱱᱤᱭᱟᱜ ᱥᱚᱵᱷᱟᱣ ᱨᱮ, ᱩᱱᱤᱭᱟᱜ ᱨᱚᱲ ᱨᱮᱭᱟᱜ ᱫᱷᱟᱨᱟ ᱨᱮ, ᱩᱱᱤᱭᱟᱜ ᱜᱚᱴᱟ ᱨᱮ, ᱟᱨ ᱡᱟᱦᱟᱱᱟᱜ ᱜᱮ ᱪᱤᱠᱟᱹᱭᱮᱫ ᱠᱟᱱ, ᱩᱱᱤᱭᱟᱜ ᱡᱤᱭᱚᱱ ᱵᱚᱫᱚᱞᱚᱜ ᱧᱮᱞ ᱮᱦᱚᱵ ᱮᱱᱟ᱾ ᱛᱮᱦᱮᱧ ᱟᱵᱚ ᱠᱚ ᱞᱟᱹᱜᱤᱫ ᱢᱤᱫᱴᱮᱡ ᱟᱹᱰᱤ ᱯᱩᱥᱴᱟᱹᱣ ᱛᱮ ᱟᱹᱰᱤ ᱥᱟᱫᱷᱟᱨᱚᱱ ᱡᱤᱱᱤᱥ, ᱚᱠᱟᱴᱟᱜ ᱪᱮᱫ ᱟᱨ ᱵᱟᱰᱟᱭ ᱟᱹᱰᱤ ᱡᱟᱹᱨᱩᱲ ᱜᱮᱭᱟ᱾ ᱵᱮᱵᱚᱦᱟᱨ ᱨᱮ ᱪᱮᱫ ᱵᱚᱱ ᱞᱟᱹᱜᱩᱭᱟ? ᱠᱚᱢ ᱥᱮ ᱠᱚᱢ 20 ᱠᱷᱚᱡ 30 ᱢᱤᱱᱤᱴ ᱦᱟᱹᱵᱤᱡ ᱵᱟᱭᱵᱮᱞ ᱯᱟᱲᱦᱟᱜ ᱛᱟᱵᱚᱱ ᱯᱮ᱾ ᱟᱨ ᱚᱠᱟᱴᱟᱜ ᱠᱟᱛᱷᱟᱢ ᱯᱟᱲᱦᱟᱣ ᱟᱠᱟᱫ, ᱚᱱᱟ ᱞᱟᱹᱜᱤᱫ ᱛᱮ ᱠᱚᱭ ᱡᱚᱝ ᱢᱮ, ᱟᱨ ᱠᱩᱨᱩᱢᱩᱴᱩᱭ ᱢᱮ ᱠᱚᱢ ᱥᱮ ᱠᱚᱢ ᱢᱤᱫᱴᱮᱡ ᱯᱚᱫ ᱚᱞ ᱠᱟᱛᱮ ᱭᱟᱫ ᱞᱟᱹᱜᱤᱫ, ᱢᱤᱫᱴᱮᱡ ᱠᱟᱹᱞᱤ ᱚᱞ ᱠᱟᱛᱮ ᱚᱱᱟ ᱫᱤᱥᱟᱹᱭ ᱞᱟᱹᱜᱤᱫ, ᱡᱮᱢᱚᱱ ᱢᱚᱱᱮ ᱨᱮ ᱚᱱᱟ ᱛᱟᱦᱮᱱ᱾ ᱡᱟᱣ ᱦᱟᱯᱛᱟ ᱢᱤᱫᱴᱮᱡ ᱵᱟᱭᱵᱮᱞ ᱚᱫᱷᱭᱚᱱ ᱨᱮᱭᱟᱜ ᱚᱠᱟᱴᱟᱜ ᱥᱟᱢᱩᱦ ᱠᱟᱱ, ᱚᱱᱟᱨᱮ ᱦᱤᱥᱥᱟᱹ ᱫᱚ, ᱚᱱᱟᱨᱮ ᱥᱮᱞᱮᱫᱚᱜ᱾ ᱵᱟᱭᱵᱮᱞ ᱥᱴᱟᱰᱤ ᱜᱨᱩᱯ ᱥᱚᱸᱜᱮ ᱟᱢ ᱫᱚ ᱢᱤᱫᱴᱮᱡ ᱜᱨᱩᱯ ᱨᱮ ᱦᱟᱯᱛᱟ ᱨᱮ ᱢᱤᱫ ᱫᱚᱢ ᱢᱤᱫᱴᱷᱮᱡ ᱡᱟᱹᱨᱩᱲ ᱥᱮᱞᱮᱫᱚᱜ ᱢᱮ᱾ ᱮᱠᱮᱱ ᱱᱤᱭᱟᱹ ᱢᱚᱛᱚ ᱫᱚ ᱵᱟᱝ ᱡᱮ ᱚᱱᱞᱟᱭᱤᱱ ᱛᱮ ᱱᱚᱣᱟ ᱦᱚᱯ ᱯᱷᱚᱨ ᱥᱟᱱᱛᱷᱟᱞ ᱨᱮᱭᱟᱜ ᱵᱟᱭᱵᱮᱞ ᱥᱴᱟᱰᱤ ᱧᱮᱞᱮᱫ ᱠᱟᱱ, ᱢᱮᱱᱠᱷᱟᱱ ᱯᱷᱤᱡᱤᱠᱟᱞᱤ ᱟᱹᱰᱤ ᱡᱟᱹᱨᱩᱲ ᱜᱮᱭᱟ᱾ ᱟᱨ ᱡᱟᱦᱟᱱᱟᱜ ᱢᱤᱫᱴᱮᱡ ᱠᱟᱛᱷᱟ ᱚᱠᱟᱴᱟᱜ ᱮᱢ ᱪᱮᱫ ᱠᱟᱜ, ᱚᱱᱟ ᱢᱤᱫ ᱦᱚᱲ ᱴᱷᱮᱡ ᱡᱟᱹᱨᱩᱲ ᱟᱢ ᱫᱚ ᱞᱟᱹᱭ ᱡᱟᱹᱦᱤᱨ ᱢᱮ᱾ ᱟᱨ ᱥᱳᱥᱟᱞ ᱢᱤᱰᱤᱭᱟ ᱥᱟᱢᱟᱝ ᱨᱮ ᱪᱮᱫ ᱞᱮᱠᱟ ᱛᱟᱦᱮᱱ ᱦᱩᱭᱩᱜᱼᱟ? ᱵᱤᱨᱤᱫ ᱛᱚᱨᱟ ᱯᱟᱹᱦᱤᱞ ᱯᱨᱚᱛᱷᱚᱢ ᱵᱟᱭᱵᱮᱞ, ᱤᱱᱟᱹ ᱠᱟᱛᱮ ᱢᱳᱵᱟᱭᱤᱞ ᱧᱮᱞ ᱦᱩᱭᱩᱜᱼᱟ᱾ ᱟᱨ ᱚᱠᱟ ᱠᱚ ᱡᱤᱱᱤᱥ ᱚᱠᱟᱴᱟᱜ ᱥᱳᱥᱟᱞ ᱢᱤᱰᱤᱭᱟ ᱨᱮᱵᱚᱱ ᱧᱮᱞᱮᱫ ᱠᱟᱱ, ᱟᱹᱰᱤ ᱡᱟᱹᱨᱩᱲ ᱜᱮᱭᱟ᱾ ᱡᱩᱫᱤ ᱚᱱᱟ ᱠᱚ ᱡᱤᱱᱤᱥ ᱦᱚᱛᱮ ᱛᱮ ᱟᱛᱢᱤᱠ ᱡᱤᱭᱚᱱ ᱨᱮ ᱡᱩᱫᱤ ᱠᱚᱢᱡᱳᱨᱤ ᱦᱤᱡᱩᱜ ᱠᱟᱱ ᱠᱷᱟᱡ, ᱛᱚᱵᱮ ᱫᱚ ᱚᱱᱟ ᱫᱚ ᱠᱚᱢ ᱦᱩᱭᱩᱜᱼᱟ᱾ ᱱᱚᱝᱠᱟᱱ ᱰᱤᱡᱤᱴᱟᱞ ᱨᱮᱭᱟᱜ ᱫᱷᱟᱨᱟ ᱵᱟᱪᱷᱟᱣ ᱦᱩᱭᱩᱜᱼᱟ, ᱚᱠᱟᱴᱟᱜ ᱛᱮᱫᱚ ᱵᱤᱥᱣᱟᱹᱥ ᱟᱨᱦᱚᱸ ᱢᱚᱡᱽᱵᱩᱛᱚᱜ ᱛᱟᱵᱚᱱᱟ᱾ ᱛᱮᱦᱮᱧ ᱯᱚᱞᱚᱥᱟᱜ ᱚᱠᱟᱴᱟᱜ ᱥᱟᱸᱫᱮᱥ ᱢᱮᱱᱟᱜ ᱛᱟᱵᱚᱱᱟ, ᱩᱱᱠᱩ ᱫᱚ ᱥᱟᱱᱟᱢ ᱡᱮᱱᱡᱤ ᱠᱚ ᱞᱟᱹᱜᱤᱫ ᱟᱹᱰᱤ ᱯᱩᱥᱴᱟᱹᱣ ᱜᱮᱭᱟ ᱡᱮ ᱦᱚᱲ ᱠᱚᱫᱚ ᱟᱞᱚᱢ ᱠᱩᱥᱤ ᱠᱩᱪᱩ ᱠᱚᱣᱟ, ᱵᱤᱪᱠᱚᱢ ᱟᱢ ᱫᱚ ᱤᱥᱥᱚᱨ ᱪᱤᱠᱟᱛᱮ ᱠᱩᱥᱤᱜᱼᱟᱭ, ᱚᱱᱟ ᱨᱮᱭᱟᱜ ᱟᱢ ᱫᱚ ᱪᱮᱫ ᱞᱟᱹᱜᱤᱫ ᱠᱩᱨᱩᱢᱩᱴᱩᱭ ᱢᱮ᱾ ᱜᱟᱫᱮᱞ ᱦᱚᱲ ᱠᱚ ᱞᱟᱹᱜᱤᱫ ᱫᱚ ᱵᱟᱝ, ᱵᱤᱪᱠᱚᱢ ᱤᱥᱥᱚᱨ ᱟᱢᱮ ᱪᱮᱫ ᱞᱮᱠᱟᱛᱮ ᱟᱛᱟᱝ ᱢᱮᱭᱟ, ᱚᱱᱟ ᱨᱮᱭᱟᱜ ᱥᱮᱸᱫᱽᱨᱟᱭ ᱢᱮ᱾ ᱟᱨ ᱥᱚᱢᱚᱭ ᱫᱚ ᱟᱞᱚᱢ ᱵᱚᱨᱵᱟᱫ ᱛᱟᱢᱟ, ᱢᱮᱱᱠᱷᱟᱱ ᱚᱱᱟ ᱥᱚᱢᱚᱭ ᱨᱮ ᱪᱮᱫ ᱵᱟᱹᱲᱛᱤ ᱟᱨ ᱵᱷᱟᱹᱜᱤ ᱟᱢ ᱪᱤᱠᱟ ᱫᱟᱲᱮᱭᱟᱜᱼᱟ, ᱪᱮᱫ ᱞᱮᱠᱟᱛᱮ ᱩᱯᱭᱳᱜᱽ ᱦᱩᱭᱩᱜᱼᱟ, ᱚᱱᱟ ᱨᱮᱭᱟᱜ ᱠᱩᱨᱩᱢᱩᱴᱩᱭ ᱢᱮ᱾ ᱵᱟᱭᱵᱮᱞ ᱮᱠᱮᱱ ᱯᱟᱲᱦᱟᱣ ᱢᱚᱛᱚᱡ ᱫᱚ ᱵᱟᱝ, ᱵᱤᱪᱠᱚᱢ ᱪᱤᱠᱟᱛᱮ ᱵᱩᱡᱷᱟᱹᱣ ᱦᱩᱭᱩᱜᱼᱟ, ᱪᱮᱫ ᱞᱮᱠᱟᱛᱮ ᱡᱤᱭᱚᱱ ᱨᱮ ᱞᱟᱹᱜᱩᱜᱼᱟ, ᱚᱱᱟ ᱞᱟᱹᱜᱤᱫ ᱠᱩᱨᱩᱢᱩᱴᱩᱭ ᱢᱮ᱾ ᱛᱤᱨᱮ ᱢᱤᱫᱴᱮᱡ ᱡᱩᱣᱟᱹᱱ ᱤᱥᱥᱚᱨᱟᱜ ᱠᱟᱛᱷᱟ ᱯᱟᱲᱦᱟᱣ ᱠᱟᱛᱮ ᱛᱟᱦᱮᱱᱟ, ᱩᱱᱤ ᱫᱚ ᱤᱥᱚᱨᱟᱜ ᱠᱟᱛᱷᱟ ᱦᱚᱛᱮ ᱛᱮᱜᱮ ᱫᱤᱲᱦᱚᱜᱼᱟᱭ, ᱠᱮᱴᱮᱡᱚᱜᱼᱟᱭ᱾ ᱛᱚᱵᱮ ᱟᱹᱱᱤᱡ ᱜᱮ ᱩᱱᱤ ᱫᱚ ᱢᱤᱫᱴᱮᱡ ᱟᱹᱰᱤ ᱢᱚᱡᱽ ᱵᱤᱫᱽᱭᱟᱨᱛᱷᱤ, ᱟᱹᱰᱤ ᱢᱚᱡᱽ ᱥᱴᱩᱰᱮᱱᱴ ᱮ ᱦᱩᱭ ᱫᱟᱲᱮᱭᱟᱜᱼᱟ ᱟᱨ ᱢᱤᱫᱴᱮᱡ ᱥᱟᱠᱥᱮᱥᱯᱷᱩᱞ ᱯᱮᱥᱮᱣᱟᱨ ᱦᱚᱸ ᱦᱩᱭ ᱫᱟᱲᱮᱭᱟᱜᱼᱟ᱾ ᱢᱮᱛᱟᱜ ᱢᱮ, ᱡᱟᱦᱟᱱᱟᱜ ᱜᱮ ᱪᱤᱠᱟᱭ, ᱚᱱᱟᱨᱮ ᱩᱱᱤ ᱫᱚᱭ ᱞᱟᱦᱟᱜᱼᱟ᱾ ᱛᱮᱦᱮᱧ ᱟᱵᱚ ᱥᱟᱱᱟᱢ ᱠᱚ ᱞᱟᱹᱜᱤᱫ ᱤᱥᱚᱨᱟᱜ ᱠᱟᱛᱷᱟ ᱱᱚᱣᱟ ᱜᱮ ᱫᱤᱥᱟᱹ ᱦᱚᱪᱚᱭᱮᱫ ᱵᱚᱱ ᱠᱟᱱᱟ᱾ ᱮᱠᱮᱱ ᱤᱥᱚᱨ ᱫᱚ ᱱᱚᱣᱟᱭ ᱵᱟᱭ ᱠᱷᱚᱡᱚᱜ ᱠᱟᱱᱟ ᱡᱮ ᱟᱢ ᱮᱠᱮᱱ ᱤᱥᱚᱨᱟᱜ ᱠᱟᱛᱷᱟ ᱨᱮᱢ ᱠᱮᱴᱮᱡᱚᱜ, ᱵᱤᱪᱠᱚᱢ ᱩᱱᱤ ᱫᱚ ᱱᱚᱣᱟᱭ ᱠᱷᱚᱡᱚᱜ ᱠᱟᱱᱟ, ᱟᱢ ᱟᱢᱟᱜ ᱜᱷᱟᱨᱚᱸᱡᱽ ᱨᱮ, ᱪᱟᱨᱪ ᱨᱮ, ᱥᱚᱢᱟᱡᱽ ᱨᱮ ᱢᱤᱫᱴᱮᱡ ᱯᱨᱚᱵᱷᱟᱣᱥᱟᱞᱤ, ᱟᱢ ᱦᱚᱛᱮ ᱛᱮ ᱡᱮᱢᱚᱱ ᱟᱹᱰᱤ ᱩᱛᱟᱹᱨ ᱦᱚᱲ ᱠᱚ ᱞᱟᱵᱷ ᱠᱚ ᱧᱟᱢ, ᱚᱱᱠᱟᱱᱟᱜ ᱡᱤᱭᱚᱱ ᱦᱩᱭᱩᱜ ᱛᱟᱢ᱾ ᱟᱨ ᱚᱱᱟ ᱤᱭᱟᱹᱛᱮ ᱱᱚᱰᱮ ᱱᱚᱣᱟ ᱠᱟᱛᱷᱟᱭ ᱢᱮᱱᱫᱟ, ᱟᱢ ᱫᱚ ᱟᱢᱟᱜ ᱡᱤᱭᱚᱱ ᱱᱚᱝᱠᱟᱱᱟᱜ ᱵᱮᱱᱟᱣ ᱛᱟᱢ, ᱡᱮᱢᱚᱱ ᱤᱥᱚᱨ ᱟᱢᱮ ᱟᱛᱟᱝ ᱢᱮᱭᱟ᱾ ᱟᱫᱚ ᱤᱧ ᱟᱥᱚᱜ ᱠᱟᱱᱟ ᱱᱤᱭᱟᱹ ᱦᱩᱰᱤᱧ ᱠᱟᱛᱷᱟ ᱛᱮ ᱟᱵᱚ ᱡᱚᱛᱚ ᱦᱚᱲ ᱵᱷᱚᱨ ᱵᱚᱱ ᱧᱟᱢ ᱠᱟᱫᱟ᱾ ᱟᱨ ᱵᱤᱥᱮᱥ ᱠᱟᱭᱛᱮ ᱡᱟᱦᱟᱸᱭ ᱡᱮᱱ ᱡᱤ ᱠᱚ ᱢᱮᱱᱟᱜ ᱵᱚᱱ, ᱩᱱᱠᱩ ᱞᱟᱹᱜᱤᱫ ᱟᱹᱰᱤ ᱫᱟᱢᱟᱱᱟᱜ ᱠᱟᱛᱷᱟ ᱡᱮ ᱤᱥᱚᱨ ᱥᱟᱢᱟᱝ ᱨᱮ ᱪᱤᱠᱟᱛᱮᱢ ᱟᱛᱟᱝ ᱚᱪᱚᱜᱼᱟ, ᱚᱱᱟ ᱞᱮᱠ ᱵᱮᱱᱟᱜ ᱢᱮ᱾ ᱤᱥᱚᱨ ᱟᱵᱚ ᱡᱚᱛᱚ ᱦᱚᱲᱮ ᱵᱷᱚᱨ ᱟᱵᱚᱱ ᱢᱟ᱾ ᱫᱮᱞᱟ ᱵᱚᱱ ᱠᱚᱭᱟ᱾ ᱥᱟᱱᱟᱢ ᱫᱟᱲᱮᱭᱟᱱ ᱪᱚᱴ ᱥᱮᱨᱢᱟ ᱨᱮ ᱢᱮᱱᱟᱢ ᱡᱤᱣᱮᱫ ᱤᱥᱚᱨ ᱵᱟᱵᱟ, ᱜᱩᱱᱢᱟᱱ ᱡᱚᱦᱟᱨ ᱥᱟᱨᱦᱟᱣ ᱞᱮ ᱮᱢᱟᱢ ᱠᱟᱱᱟ ᱛᱮᱦᱮᱧᱟᱜ ᱦᱩᱰᱤᱧ ᱠᱟᱛᱷᱟ ᱞᱟᱹᱜᱤᱫ᱾ ᱥᱟᱹᱨᱤᱜᱮ ᱫᱤᱥᱚᱢ ᱨᱮ ᱟᱹᱰᱤ ᱩᱛᱟᱹᱨ ᱱᱚᱝᱠᱟᱱᱟᱜ ᱜᱷᱚᱴᱱᱟ ᱦᱩᱭᱩᱜ ᱤᱫᱤᱜ ᱠᱟᱱᱟ, ᱚᱠᱟᱴᱟᱜ ᱨᱮᱫᱚ ᱡᱟᱦᱟᱱ ᱟᱸᱥ, ᱡᱟᱦᱟᱱᱟᱜ ᱵᱷᱚᱵᱤᱥᱥᱚ ᱫᱚ ᱵᱟᱹᱱᱩᱜᱼᱟ᱾ ᱢᱮᱱᱠᱷᱟᱱ ᱯᱨᱚᱵᱷᱩ, ᱟᱢᱟᱜ ᱠᱟᱛᱷᱟ ᱨᱮ ᱱᱚᱣᱟ ᱟᱸᱥ ᱞᱮ ᱧᱮᱞ ᱧᱟᱢ ᱮᱫᱟ ᱡᱮ ᱡᱩᱫᱤ ᱟᱢ ᱠᱩᱥᱤ ᱦᱚᱪᱚᱜ ᱢᱮ ᱞᱟᱹᱜᱤᱫ ᱞᱮ ᱠᱩᱨᱩᱢᱩᱴᱩ ᱞᱮᱠᱷᱟᱡ, ᱛᱚᱵᱮ ᱟᱹᱰᱤ ᱩᱛᱟᱹᱨ ᱡᱤᱱᱤᱥ ᱵᱚᱫᱚᱞᱚᱜᱼᱟ᱾ ᱠᱷᱟᱥ ᱠᱟᱭᱛᱮ ᱯᱨᱚᱵᱷᱩ, ᱛᱮᱦᱮᱧᱟᱜ ᱡᱩᱜᱽ ᱨᱮ ᱢᱟᱸᱰᱮᱨ ᱨᱮᱱ ᱥᱟᱱᱟᱢ ᱜᱚᱴᱟ ᱫᱤᱥᱚᱢ ᱨᱮᱱ ᱡᱩᱣᱟᱹᱱ ᱠᱚ, ᱡᱟᱦᱟᱸᱭ ᱫᱚ ᱡᱮᱱ ᱡᱤ ᱩᱢᱮᱨ ᱨᱮ ᱢᱮᱱᱟᱜ ᱠᱚ, ᱟᱢ ᱩᱱᱠᱩ ᱢᱤᱢᱤᱫ ᱦᱚᱲᱮᱢ ᱵᱷᱚᱨ ᱠᱚᱣᱟ, ᱩᱱᱠᱩ ᱡᱩᱣᱟᱹᱱ ᱠᱚᱢ ᱫᱤᱥᱟᱹ ᱦᱚᱪᱚ ᱠᱚᱣᱟ ᱡᱮ ᱥᱳᱥᱟᱞ ᱢᱤᱰᱤᱭᱟ ᱥᱟᱶ ᱥᱟᱶᱛᱮ ᱟᱢ ᱞᱟᱹᱜᱤᱫ ᱛᱮ ᱚᱠᱟᱴᱟᱜ ᱥᱚᱢᱚᱭ ᱮᱢᱚᱜ ᱡᱟᱹᱨᱩᱲ ᱠᱟᱱᱟ, ᱚᱱᱟᱨᱮ ᱡᱮᱢᱚᱱ ᱥᱚᱢᱚᱭ ᱠᱚ ᱮᱢ ᱫᱟᱲᱮᱭᱟᱜ᱾ ᱯᱨᱚᱵᱷᱩ, ᱟᱢ ᱴᱷᱮᱱ ᱞᱮ ᱱᱮᱦᱚᱨᱚᱜ ᱠᱟᱱᱟ, ᱵᱟᱹᱲᱛᱤ ᱪᱮᱫ ᱞᱮ ᱠᱚᱭᱟ ᱯᱨᱚᱵᱷᱩ? ᱟᱞᱮ ᱡᱚᱛᱚ ᱦᱚᱲ ᱟᱢᱟᱜ ᱛᱤᱨᱮᱞᱮ ᱡᱤᱢᱟᱹᱜ ᱠᱟᱱᱟ᱾ ᱚᱠᱟ ᱠᱚ ᱟᱞᱮᱭᱟᱜ ᱡᱤᱭᱚᱱ ᱨᱮ ᱞᱟᱹᱜᱩ ᱨᱮᱭᱟᱜ ᱡᱟᱹᱨᱩᱲ ᱢᱮᱱᱟᱜᱼᱟ, ᱟᱢ ᱜᱮ ᱯᱨᱚᱵᱷᱩᱢ ᱜᱚᱲᱚ ᱞᱮᱭᱟ ᱡᱮᱢᱚᱱ ᱚᱱᱟ ᱠᱚ ᱡᱤᱱᱤᱥ ᱨᱮᱞᱮ ᱞᱟᱦᱟᱜ᱾ ᱯᱨᱚᱵᱷᱩ, ᱱᱤᱭᱟᱹ ᱦᱩᱰᱤᱧ ᱱᱮᱦᱚᱨ ᱠᱚᱭ ᱡᱚᱝ ᱥᱮᱞᱮ ᱟᱞᱮ ᱡᱚᱛᱚ ᱦᱚᱲ ᱟᱢᱟᱜ ᱛᱮᱞᱮ ᱡᱤᱢᱟᱹᱜ ᱠᱟᱱᱟ, ᱠᱚᱭᱮᱜ ᱠᱟᱱᱟᱞᱮ ᱵᱟᱵᱟᱧᱪᱟᱣᱤᱡ ᱯᱨᱚᱵᱷᱩ ᱡᱤᱥᱩ ᱢᱟᱥᱤ ᱧᱩᱛᱩᱢ ᱛᱮ, ᱟᱢᱮᱱ᱾ ᱟᱨ ᱢᱤᱫ ᱫᱚ ᱢᱩᱪᱟᱹᱫ ᱨᱮ ᱡᱤᱥᱩ ᱢᱟᱨᱟᱝ ᱟᱯᱮ ᱥᱟᱱᱟᱢ ᱦᱚᱲ ᱤᱥᱚᱨᱟᱜ ᱵᱷᱚᱨ ᱛᱮ ᱯᱮᱨᱮᱡᱚᱜ ᱯᱮ ᱟᱨ ᱤᱥᱚᱨᱟᱜ ᱠᱟᱛᱷᱟ ᱞᱮᱠᱟᱛᱮ ᱫᱤᱱᱟᱹᱢ ᱦᱤᱞᱳᱜ ᱛᱟᱲᱟᱢ ᱛᱟᱵᱚᱱ ᱯᱮ᱾ ᱡᱚᱦᱟᱨ᱾ ᱫᱟᱭᱟ ᱫᱩᱞᱟᱹᱲᱤᱧ ᱤᱥᱚᱨ ᱵᱟᱵᱟ, ᱫᱟᱲᱮ ᱥᱤᱥᱤᱨᱡᱟᱹᱣᱤᱡ ᱥᱤᱨᱢᱟ ᱵᱟᱵᱟ᱾ ᱫᱟᱭᱟ ᱫᱩᱞᱟᱹᱲᱤ ᱤᱥᱚᱨ ᱵᱟᱵᱟ, ᱫᱟᱲᱮ ᱥᱤᱥᱤᱨᱡᱟᱹᱣᱤᱡ ᱥᱤᱨᱢᱟ ᱵᱟᱵᱟ᱾ ᱫᱟᱭᱟ ᱫᱩᱞᱟᱹᱲᱤ ᱤᱥᱚᱨ ᱵᱟᱵᱟ, ᱫᱟᱲᱮ ᱥᱤᱥᱤᱨᱡᱟᱹᱣᱤᱡ ᱥᱤᱨᱢᱟ ᱵᱟᱵᱟ᱾ ᱫᱟᱭᱟᱜ ᱢᱮ ᱤᱧ ᱨᱮ ᱵᱟᱹᱲᱛᱤ ᱜᱮ, ᱢᱟᱭᱟᱜ ᱢᱮ ᱤᱧᱟᱜ ᱫᱤᱥᱚᱢ ᱨᱮ, ᱟᱸᱡᱚᱢ ᱛᱤᱧ ᱢᱮ ᱯᱨᱚᱵᱷᱩᱧ ᱱᱮᱦᱚᱨᱟᱢ ᱠᱟᱱ᱾ ᱫᱟᱭᱟᱜ ᱢᱮ ᱤᱧ ᱨᱮ ᱵᱟᱹᱲᱛᱤ ᱜᱮ, ᱢᱟᱭᱟᱜ ᱢᱮ ᱤᱧᱟᱜ ᱫᱤᱥᱚᱢ ᱨᱮ, ᱟᱸᱡᱚᱢ ᱛᱤᱧ ᱢᱮ ᱯᱨᱚᱵᱷᱩᱧ ᱱᱮᱦᱚᱨᱟᱢ ᱠᱟᱱ᱾ ᱢᱟᱨᱥᱟᱞᱚᱜ ᱢᱮ ᱤᱧᱟᱜ ᱫᱤᱥᱚᱢ ᱨᱮ, ᱢᱟᱨᱥᱟᱞᱚᱜ ᱢᱮ ᱡᱤᱥᱩ ᱚᱱᱛᱚᱨ ᱛᱤᱧ ᱨᱮ᱾ ᱢᱟᱨᱥᱟᱞᱚᱜ ᱢᱮ ᱤᱧᱟᱹᱜ ᱫᱤᱥᱚᱢ ᱨᱮ, ᱢᱟᱨᱥᱟᱞᱚᱜ ᱢᱮ ᱡᱤᱥᱩ ᱚᱱᱛᱚᱨ ᱛᱤᱧ ᱨᱮ᱾ ᱥᱟᱹᱫᱷᱤᱱ ᱞᱮᱢ ᱥᱟᱱᱟᱢ ᱛᱚᱱᱚᱞ ᱠᱷᱚᱱ, ᱥᱟᱯᱷᱟ ᱥᱚᱱᱚᱛ ᱞᱮᱢ ᱠᱟᱹᱭ ᱠᱷᱚᱱ, ᱨᱩᱯᱷᱟ ᱨᱩᱣᱟᱹᱲ ᱞᱮᱢ ᱢᱟᱭᱟᱢ ᱛᱟᱢ ᱛᱮ᱾ ᱥᱟᱹᱫᱷᱤᱱ ᱞᱮᱢ ᱥᱟᱱᱟᱢ ᱛᱚᱱᱚᱞ ᱠᱷᱚᱱ, ᱥᱟᱯᱷᱟ ᱥᱚᱱᱚᱛ ᱞᱮᱢ ᱠᱟᱹᱭ ᱠᱷᱚᱱ, ᱨᱩᱯᱷᱟ ᱨᱩᱣᱟᱹᱲ ᱞᱮᱢ ᱢᱟᱭᱟᱢ ᱛᱟᱢ ᱛᱮ᱾ ᱵᱟᱧᱪᱟᱣ ᱨᱮᱭᱟᱜ ᱡᱤᱥᱩ ᱟᱢᱟᱜ ᱠᱟᱛᱷᱟ, ᱠᱚᱭᱚᱜ ᱦᱚᱨᱮ ᱢᱮᱱᱟᱹᱧ ᱥᱤᱧ ᱠᱮ ᱧᱤᱫᱟᱹ᱾ ᱵᱟᱧᱪᱟᱣ ᱨᱮᱭᱟᱜ ᱡᱤᱥᱩ ᱟᱢᱟᱜ ᱠᱟᱛᱷᱟ, ᱠᱚᱭᱚᱜ ᱦᱚᱨᱮ ᱢᱮᱱᱟᱹᱧ ᱥᱤᱧ ᱠᱮ ᱧᱤᱫᱟᱹ᱾ ᱫᱟᱭᱟ ᱫᱩᱞᱟᱹᱲ ᱨᱮᱭᱟᱜ ᱰᱩᱵᱟᱹ ᱫᱟᱜ, ᱥᱚᱱᱚᱛ ᱟᱛᱢᱟ ᱨᱮᱭᱟᱜ ᱥᱟᱹᱨᱫᱤ ᱥᱮᱸᱜᱮᱞ, ᱠᱩᱞ ᱢᱮ ᱫᱩᱞᱟᱹᱲ ᱯᱨᱚᱵᱷᱩ ᱫᱤᱥᱚᱢ ᱛᱤᱧ ᱨᱮ᱾ ᱫᱟᱭᱟ ᱫᱩᱞᱟᱹᱲ ᱨᱮᱭᱟᱜ ᱰᱩᱵᱟᱹ ᱫᱟᱜ, ᱥᱚᱱᱚᱛ ᱟᱛᱢᱟ ᱨᱮᱭᱟᱜ ᱥᱟᱹᱨᱫᱤ ᱥᱮᱸᱜᱮᱞ, ᱠᱩᱞ ᱢᱮ ᱫᱩᱞᱟᱹᱲ ᱯᱨᱚᱵᱷᱩ ᱫᱤᱥᱚᱢ ᱛᱤᱧ ᱨᱮ᱾ ᱫᱟᱭᱟ ᱫᱩᱞᱟᱹᱲ ᱨᱮᱭᱟᱜ ᱰᱩᱵᱟᱹ ᱫᱟᱜ, ᱥᱚᱱᱚᱛ ᱟᱛᱢᱟ ᱨᱮᱭᱟᱜ ᱥᱟᱹᱨᱫᱤ ᱥᱮᱸᱜᱮᱞ, ᱠᱩᱞ ᱢᱮ ᱫᱩᱞᱟᱹᱲ ᱯᱨᱚᱵᱷᱩ ᱫᱤᱥᱚᱢ ᱛᱤᱧ ᱨᱮ᱾